ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ᱾ ᱛᱚ ᱛᱮᱦᱮᱧ ᱦᱟᱸᱜ ᱡᱟᱥᱴ ᱢᱤᱫᱴᱟᱝ ᱥᱩᱴᱤᱝ ᱞᱮ ᱠᱚᱢᱯᱞᱤᱴ ᱠᱮᱜᱼᱟ ᱟᱨ ᱱᱚᱜᱼᱚᱭ ᱯᱮ ᱧᱮᱞᱮ ᱠᱟᱱᱟ ᱵᱷᱩᱛ ᱞᱮᱠᱟᱭ ᱥᱟᱡᱟᱣ ᱟᱠᱟᱱᱟ᱾ ᱵᱟᱝᱟ, ᱵᱟᱝᱟ, ᱦᱟᱯᱮ, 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 ᱦᱟᱯᱮ᱾ ᱱᱚᱨᱚᱢ ᱥᱟᱵ ᱢᱮ, ᱡᱟᱹᱥᱛᱤᱢ ᱜᱚᱨᱚᱢᱚᱜ ᱠᱟᱱᱟ᱾ ᱠᱟᱹᱱᱟᱹᱧ ᱥᱮ, ᱠᱟᱹᱡ ᱵᱚᱛᱚᱨ ᱦᱚᱪᱚ ᱥᱟᱱᱟᱧ ᱠᱟᱱᱟ᱾ ᱥᱮᱴᱚᱯ ᱥᱟᱱᱟᱭᱮ ᱠᱟᱱᱟ᱾ ᱜᱮᱴᱟᱯ ᱟᱠᱟᱱᱟᱭ ᱛᱚ, ᱥᱮᱴᱚᱯ ᱥᱟᱱᱟᱭᱮ ᱠᱟᱱᱟ᱾ ᱢᱤᱫᱴᱟᱝ ᱠᱟᱛᱷᱟ ᱞᱟᱹᱭ ᱥᱟᱱᱟᱭᱮᱫ ᱞᱮᱭᱟ, ᱛᱮᱦᱮᱧ ᱦᱟᱸᱜ ᱤᱱᱟᱹ ᱛᱤᱠᱤᱱ ᱠᱚᱥᱮᱱ ᱦᱟᱸᱜ, ᱦᱳᱭ᱾ ᱢᱤᱫ ᱦᱚᱲ ᱦᱟᱸᱜ ᱮ ᱦᱤᱡᱩᱜ ᱠᱟᱱ ᱛᱟᱞᱮᱭᱟ, ᱱᱟᱣᱟ ᱯᱮᱲᱟ, ᱟᱞᱮᱭᱟᱜ ᱱᱚᱣᱟ ᱜᱷᱟᱨᱚᱸᱡᱽ ᱛᱟᱞᱟᱛᱮ᱾ ᱦᱳᱭ, ᱜᱷᱟᱨᱚᱸᱡᱽ ᱱᱚᱣᱟ ᱛᱟᱞᱟᱛᱮ᱾ ᱯᱷᱮᱢᱤᱞᱤ ᱛᱮ ᱦᱟᱸᱜ᱾ ᱯᱷᱮᱢᱤᱞᱤ ᱛᱮ ᱦᱟᱸᱜ᱾ ᱩᱱᱤ ᱦᱟᱸᱜ ᱡᱚᱠᱷᱚᱱ ᱦᱟᱸᱜ ᱮ ᱥᱮᱴᱮᱨᱚᱜᱼᱟᱭ, ᱩᱱᱤ ᱠᱟᱹᱴᱤᱡ ᱞᱮ ᱯᱨᱟᱝᱠ ᱧᱚᱜ ᱜᱮᱭᱟ᱾ ᱦᱳᱭ᱾ ᱱᱚᱣᱟ ᱜᱮ ᱟᱞᱮᱭᱟᱜ ᱩᱫᱽᱫᱮᱥᱥᱚ᱾ ᱱᱚᱣᱟ ᱦᱟᱸᱜ ᱟᱞᱮᱭᱟᱜ ᱩᱫᱽᱫᱮᱥᱥᱚ, ᱠᱟᱹᱴᱤᱡ ᱞᱮ ᱢᱚᱡᱟ ᱧᱚᱜ ᱜᱮᱭᱟ, ᱪᱮᱫ ᱞᱮᱠᱟ ᱟᱡᱟᱜ ᱤᱱᱴᱮᱱᱥᱚᱱ ᱛᱟᱦᱮᱱ ᱠᱟᱱᱟ, ᱟᱞᱮ ᱥᱟᱞᱟᱜ ᱚᱠᱟ ᱞᱮᱠᱟᱭ ᱨᱚᱲᱮᱜᱼᱟᱭ, ᱨᱚᱯᱚᱲ ᱠᱟᱱᱟᱭ ᱥᱮ ᱵᱟᱝ, ᱞᱟᱸᱫᱟᱭᱮᱜᱼᱟᱭ ᱥᱮ ᱵᱟᱝ᱾ ᱡᱩᱫᱤ ᱵᱟᱭ ᱞᱟᱸᱫᱟᱭᱟᱭ, ᱛᱚᱵᱮ ᱥᱩᱴᱤᱝ ᱟᱭ ᱪᱤᱠᱟᱹᱛᱮ? ᱚᱱᱟ ᱜᱮᱛᱚ᱾ ᱠᱟᱹᱴᱤᱡ ᱢᱚᱡᱟ ᱢᱟ ᱫᱚᱨᱠᱟᱨ ᱠᱟᱱ ᱜᱮᱭᱟ᱾ ᱦᱳᱭ᱾ ᱠᱩᱲᱤᱭᱟᱜ ᱢᱟ ᱱᱤᱦᱟᱹᱛᱤ ᱥᱢᱟᱭᱤᱞ ᱢᱟ ᱫᱚᱨᱠᱟᱨ᱾ ᱥᱢᱟᱭᱤᱞ ᱫᱚᱨᱠᱟᱨ᱾ ᱚᱱᱟ ᱜᱮᱛᱚ ᱥᱟᱱᱟᱢ ᱦᱚᱲ ᱢᱟᱵᱚ ᱠᱩᱥᱤᱭᱟᱜ᱾ ᱦᱳᱭ, ᱚᱱᱟ ᱠᱷᱟᱹᱛᱤᱨ ᱜᱮ ᱦᱟᱸᱜ ᱠᱚᱢᱮᱰᱤ ᱢᱟᱵᱚᱱ ᱢᱮᱛᱟᱜ ᱠᱟᱱᱟ᱾ ᱢᱮᱱᱟᱜ᱾ ᱥᱮ ᱵᱟᱝᱟ? ᱟᱫᱚ ᱵᱟᱠᱷᱟᱱ᱾ ᱟᱫᱚ ᱩᱱᱤ ᱥᱮᱴᱮᱨ ᱞᱮᱱ ᱜᱮ, ᱩᱱᱤ ᱫᱚ ᱦᱟᱸᱜ ᱵᱟᱞᱮ ᱞᱟᱹᱭᱟ, ᱟᱞᱮ ᱠᱮᱢᱨᱟ ᱦᱟᱸᱜ ᱞᱮ ᱯᱷᱤᱴᱤᱝᱟ ᱯᱟᱹᱪᱷᱞᱟᱹ ᱥᱮᱫ ᱨᱮ, ᱦᱳᱭ᱾ ᱟᱨ ᱟᱞᱮ ᱦᱟᱸᱜ ᱞᱮ ᱠᱩᱞᱤᱭᱮᱭᱟ, ᱨᱚᱯᱚᱲᱟᱞᱮ᱾ ᱤᱱᱟᱹ ᱛᱟᱭᱚᱢ ᱦᱟᱸᱜ ᱛᱤᱱᱟᱹᱜ ᱮ ᱞᱟᱸᱫᱟᱭᱮᱜᱼᱟᱭ, ᱛᱤᱱᱟᱹᱜ ᱵᱟᱝ, ᱚᱸᱰᱮ ᱠᱷᱚᱡ ᱵᱚᱱ ᱵᱟᱰᱟᱭ ᱫᱟᱲᱮᱭᱟᱜᱼᱟ ᱩᱱᱤ ᱦᱟᱸᱜ ᱜᱟᱱᱟᱭ ᱥᱮ ᱵᱟᱝ᱾ ᱜᱟᱱᱟᱭ ᱥᱮ ᱵᱟᱝ᱾ ᱢᱚᱡᱟ ᱵᱩᱡᱷᱟᱹᱜᱼᱟ᱾ ᱚᱱᱟ ᱫᱚ ᱚᱠᱟ ᱡᱟᱭᱜᱟ ᱨᱮ ᱠᱮᱢᱨᱟ ᱞᱮ ᱥᱩᱴᱤᱝᱟ, ᱚᱱᱟ ᱫᱚ ᱱᱤᱛ ᱨᱮᱫᱚ ᱟᱯᱰᱮᱴ ᱵᱟᱞᱮ ᱮᱢᱚᱜᱼᱟ᱾ ᱦᱳᱭ᱾ ᱡᱩᱫᱤ ᱟᱞᱮ ᱱᱤᱛ ᱨᱮᱜᱮ ᱡᱚᱛᱚ ᱠᱟᱛᱷᱟ ᱞᱮ ᱞᱟᱹᱭᱟ, ᱮᱱᱠᱷᱟᱱ ᱢᱟᱲᱟᱝ ᱥᱮᱱ ᱵᱷᱤᱰᱤᱭᱳ ᱢᱟ ᱵᱟᱯᱮ ᱧᱮᱞᱟ ᱱᱟ᱾ ᱚᱱᱟ ᱠᱷᱟᱹᱛᱤᱨ ᱟᱨ ᱚᱱᱟ ᱦᱟᱸᱜ ᱯᱨᱟᱝᱠ ᱵᱟᱲᱟ ᱠᱟᱛᱮ ᱞᱟᱹᱭ ᱫᱚ ᱦᱟᱸᱜ ᱞᱮ ᱞᱟᱹᱭᱟᱭᱟ, ᱛᱟᱭᱚᱢ ᱛᱮᱞᱮ ᱛᱟᱭᱚᱢ ᱛᱮ ᱱᱟᱜ ᱞᱮ ᱞᱟᱹᱭᱟ, ᱱᱚᱣᱟ ᱫᱚ ᱢᱤᱫᱴᱟᱝ ᱱᱚᱝᱠᱟ ᱠᱟᱹᱢᱤ ᱦᱩᱭᱩᱜ ᱠᱟᱱ ᱛᱟᱦᱮᱸᱫ᱾ ᱦᱳᱭ᱾ ᱥᱤᱛᱩᱝ ᱮᱢ ᱛᱟᱥᱮᱭᱮᱜᱼᱟ? ᱦᱮᱸ᱾ ᱤᱧ ᱢᱮᱛᱟᱭ ᱠᱟᱱᱟ, "ᱰᱨᱮᱥ ᱠᱚᱫᱚᱢ ᱟᱹᱜᱩ ᱠᱟᱜᱼᱟ ᱥᱮ ᱵᱟᱝ?" ᱦᱮᱸ᱾ ᱦᱳᱭ ᱱᱟ᱾ ᱦᱮᱸ᱾ ᱟᱡ ᱫᱚᱭ ᱞᱟᱹᱭᱮᱜᱼᱟ, "ᱡᱚᱛᱚᱱᱟᱜ ᱜᱤᱧ ᱟᱹᱜᱩ ᱠᱟᱜᱼᱟ᱾" ᱡᱚᱛᱚᱱᱟᱜ ᱟᱫᱚ ᱟᱹᱜᱩ ᱢᱟᱢ ᱟᱹᱜᱩ ᱠᱟᱜᱼᱟ, ᱛᱤᱱᱟᱹᱜ ᱰᱷᱮᱨᱮᱢ ᱟᱹᱜᱩ ᱠᱟᱜᱼᱟ? ᱚᱸᱰᱮ ᱵᱮᱜᱽ ᱢᱟ ᱦᱩᱰᱤᱧ ᱦᱩᱰᱤᱧ ᱧᱮᱞᱮᱫ ᱛᱟᱦᱮᱸᱫ᱾ ᱩᱱᱟᱹᱜ ᱢᱟᱨᱟᱝ ᱵᱮᱜᱽ ᱠᱟᱱᱟ᱾ ᱦᱮᱸ, ᱫᱩᱲᱩᱵ᱾ ᱟᱫᱚ ᱵᱟᱨᱭᱟ ᱥᱮ ᱯᱮᱭᱟ ᱥᱮ ᱯᱩᱱᱭᱟᱹ᱾ ᱢᱤᱫᱴᱤᱡ ᱠᱟᱛᱷᱟᱧ ᱞᱟᱹᱭᱟ᱾ ᱟᱹᱰᱤ ᱜᱟᱱᱤᱧ, ᱪᱮᱫ? ᱪᱮᱫ ᱢᱟᱥᱮ? ᱵᱟᱹᱧ ᱛᱩᱯᱩ ᱟᱠᱟᱱᱟ᱾ ᱤᱥ᱾ ᱱᱟᱰᱮ ᱵᱟᱢ ᱫᱩᱲᱩᱵ ᱠᱟᱱᱟ? ᱵᱟᱢ ᱛᱩᱯᱩ ᱟᱠᱟᱱ ᱠᱷᱟᱱ ᱫᱚ ᱚᱠᱚᱭᱮᱢ? ᱱᱚᱛᱮ ᱨᱮ ᱟᱢ ᱫᱚ ᱛᱟᱵᱚᱱ ᱵᱷᱤᱛᱤᱨ ᱥᱮᱫ ᱨᱮ ᱫᱩᱲᱩᱵ ᱢᱮ, ᱯᱮᱲᱟ ᱠᱩᱲᱤ ᱠᱟᱱᱟᱢ᱾ ᱦᱳᱭ, ᱱᱚᱛᱮ ᱨᱮ᱾ ᱱᱟᱰᱮ ᱫᱩᱲᱩᱵ ᱢᱮ ᱟᱢ᱾ ᱞᱟᱡᱟᱜ ᱠᱟᱱᱟ᱾ ᱫᱮᱞᱟ, ᱥᱟᱨ ᱪᱮᱫ ᱞᱮᱠᱟ ᱠᱩᱞᱤ ᱢᱮᱭᱟ, ᱠᱟᱹᱴᱤᱡ ᱱᱚᱰᱮ ᱫᱩᱲᱩᱵ ᱢᱮ, ᱫᱮᱞᱟ᱾ ᱥᱟᱢᱟᱝ ᱫᱟᱯᱨᱟᱢ᱾ ᱤᱱᱴᱨᱳᱰᱟᱠᱥᱚᱱ᱾ ᱦᱳᱭ᱾ ᱪᱮᱫ ᱞᱮᱠᱟ ᱢᱮᱱᱟᱢᱟ? ᱟᱹᱵᱤᱱ ᱫᱩᱲᱩᱵ ᱵᱤᱱ᱾ ᱦᱮᱸ, ᱟᱹᱞᱤᱧ᱾ ᱵᱟᱹᱧ ᱥᱩᱵᱤᱫᱷᱟ ᱞᱮᱱᱟ᱾ ᱵᱟᱵᱚᱱ ᱨᱚᱯᱚᱲᱟ ᱥᱮ ᱪᱮᱫ? ᱱᱟᱣᱟ ᱯᱮᱲᱟ ᱦᱮᱡ ᱟᱠᱟᱱᱟ, ᱨᱚᱯᱚᱲ ᱢᱟ ᱫᱚᱨᱠᱟᱨ᱾ ᱱᱮ, ᱫᱟᱜ ᱠᱚ᱾ ᱫᱟᱜ ᱠᱚ᱾ ᱮ, ᱱᱟ ᱢᱟᱥᱮ ᱫᱟᱜ᱾ ᱪᱮᱫ? ᱫᱟᱜ, ᱵᱮᱥ ᱫᱟᱜ ᱠᱚ ᱥᱮ ᱧᱩ ᱠᱮᱫ? ᱵᱟᱝᱟ᱾ ᱟᱹᱣᱨᱤ᱾ ᱟᱹᱣᱨᱤ ᱧᱩ᱾ ᱫᱟᱜ ᱟᱹᱜᱩᱭ ᱢᱮ, ᱫᱟᱜ᱾ ᱧᱩ ᱵᱟᱲᱟ ᱠᱟᱹᱴᱤᱡ ᱯᱷᱨᱮᱥ ᱵᱩᱡᱷᱟᱹᱣ ᱧᱚᱜ ᱞᱮᱜᱮ᱾ ᱥᱮ ᱵᱟᱝ? ᱥᱮ ᱥᱮᱨᱮᱧ ᱮᱢ ᱟᱸᱡᱚᱢᱟ? ᱥᱮᱨᱮᱧ ᱤᱧ ᱪᱟᱹᱞᱩ ᱟᱢᱟ᱾ ᱥᱮ ᱵᱷᱤᱰᱤᱭᱳᱢ ᱧᱮᱞᱟ? ᱞᱟᱹᱭ ᱢᱮ᱾ ᱞᱟᱡᱟᱜ ᱠᱟᱱᱟᱢ ᱥᱮ ᱪᱮᱫ? ᱟᱪᱪᱷᱟ, ᱪᱟᱹᱞᱩ ᱩᱛᱟᱹᱨ ᱢᱮ, ᱟᱢ ᱠᱟᱹᱴᱤᱡ ᱵᱮᱥ ᱧᱚᱜ ᱵᱩᱡᱷᱟᱹᱣ ᱢᱮ᱾ ᱦᱮᱸ, ᱵᱟᱠᱷᱟᱡ ᱛᱟᱨᱯᱚᱨᱮ ᱡᱟᱦᱟᱱᱟᱜ ᱦᱩᱭᱩᱜᱼᱟ᱾ ᱢᱟᱭᱤᱠ ᱠᱟᱹᱴᱤᱡ ᱵᱮᱥ᱾ ᱵᱟᱢ ᱢᱮᱥᱟᱜ ᱠᱷᱟᱱᱮᱢ ᱥᱩᱴᱤᱝᱟ ᱪᱤᱠᱟᱹ? ᱥᱮ ᱵᱟᱝ? ᱮᱱᱟᱝ ᱥᱮᱨᱮᱧ ᱠᱮᱫ ᱞᱮᱠᱟ, ᱛᱟᱦᱟᱸ ᱨᱮᱛᱚ᱾ ᱱᱚᱣᱟ ᱨᱮ ᱫᱩᱲᱩᱵ ᱢᱮᱥᱮ᱾ ᱟᱨ ᱢᱤᱫ ᱦᱚᱲ, ᱩᱱᱤ ᱫᱚ ᱚᱱᱛᱮ ᱩᱱᱤ ᱛᱩᱯᱩᱱ ᱠᱟᱱᱟ, ᱱᱤᱛ ᱨᱮ ᱦᱮᱡ ᱮᱱᱟ᱾ ᱟᱨ ᱱᱚᱰᱮ ᱫᱩᱲᱩᱵ ᱢᱮ᱾ ᱩᱱᱤ ᱵᱚᱦᱚᱜ ᱥᱟᱯᱷᱟᱭᱮᱫ ᱜᱮᱛᱟᱭᱟ᱾ ᱵᱚᱦᱚᱜ ᱥᱟᱯᱷᱟᱭᱮᱫ᱾ ᱩᱱᱤ ᱯᱩᱨᱟᱹ ᱛᱟᱨᱯᱚᱨᱮ ᱦᱚᱲᱢᱚᱭ ᱥᱟᱯᱷᱟᱭᱟ᱾ ᱥᱟᱯᱷᱟ ᱥᱟᱹᱯᱷᱤ ᱠᱟᱛᱮ ᱛᱩᱯᱩᱱ ᱠᱟᱱᱟ᱾ ᱠᱷᱩᱱᱴᱟ ᱠᱟᱱᱟ᱾ ᱦᱮᱸ, ᱦᱮᱸ᱾ ᱠᱷᱩᱱᱴᱟ ᱠᱟᱱᱟ᱾ ᱢᱟᱱᱮ ᱚᱠᱟᱨᱮᱢ ᱫᱮᱡ ᱮᱱᱟ? ᱵᱚᱥ ᱚᱠᱟᱨᱮᱢ ᱫᱮᱡ ᱮᱱᱟ? ᱯᱷᱟᱥᱴ ᱵᱚᱥ ᱚᱠᱟᱨᱮᱢ ᱫᱮᱡ ᱮᱱᱟ? ᱠᱷᱩᱱᱴᱟ᱾ ᱠᱷᱩᱱᱴᱟ ᱪᱷᱚᱠ ᱨᱮ᱾ ᱯᱚᱯᱚ ᱛᱤᱠᱤᱱ ᱠᱤᱱ ᱩᱰᱩᱠ ᱟᱠᱟᱫᱤᱧᱟ ᱠᱷᱩᱱᱴᱟ, ᱟᱹᱠᱤᱱ ᱠᱤᱱ ᱨᱩᱣᱟᱹᱲ ᱮᱱᱟ, ᱟᱨᱚ ᱠᱮᱢᱮᱨᱟ ᱵᱮᱜᱽ ᱠᱚᱠᱤᱱ ᱟᱹᱜᱩ ᱠᱮᱫ ᱛᱤᱧᱟ, ᱟᱹᱠᱤᱱ ᱫᱚᱠᱤᱱ ᱦᱮᱡ ᱮᱱᱟ ᱥᱤᱫᱷᱟᱹ᱾ ᱚᱠᱟ ᱨᱮᱠᱤᱱ ᱦᱮᱡ ᱮᱱᱟ? ᱱᱚᱰᱮ ᱫᱮᱣᱲᱤ ᱰᱮᱢ, ᱠᱩᱪᱞᱟᱹ ᱵᱚᱸᱜᱟ᱾ ᱠᱩᱪᱞᱟᱹ ᱵᱚᱸᱜᱟ ᱠᱤᱱ ᱦᱮᱡ ᱮᱱᱟ᱾ ᱠᱷᱩᱱᱴᱟᱹ ᱨᱮᱢ ᱫᱮᱡ ᱮᱱᱟ, ᱛᱤᱱ ᱨᱮᱢ ᱫᱮᱡ ᱮᱱᱟ? ᱴᱟᱭᱤᱢ ᱠᱚᱫᱚ ᱚᱠᱚᱭ ᱧᱮᱞᱮᱜᱼᱟ? ᱟᱱᱩᱢᱟᱱᱤᱠ ᱴᱟᱭᱤᱢ ᱞᱟᱹᱭ ᱢᱮ᱾ ᱮᱱᱛᱮ ᱨᱮᱦᱚᱸ᱾ ᱟᱱᱩᱢᱟᱱᱤᱠ᱾ ᱮᱱᱛᱮ ᱨᱮᱦᱚᱸ ᱤᱱᱟᱹ 10ᱴᱟ ᱠᱷᱚᱱ ᱪᱮᱛᱟᱱ᱾ 10ᱴᱟ? 10ᱴᱟ ᱠᱚ ᱥᱮᱱ᱾ 10ᱴᱟ ᱠᱚ ᱥᱮᱫ? 10ᱴᱟ ᱠᱚ ᱥᱮᱫ ᱮᱢ ᱫᱮᱡ ᱮᱱᱟ, ᱛᱚᱵᱮ ᱫᱚ ᱵᱟᱹᱨᱯᱟᱫᱟ ᱨᱮᱢ ᱥᱮᱴᱮᱨ ᱮᱱᱟ 11ᱴᱟ᱾ ᱦᱮᱸ, ᱤᱱᱟᱹᱜ ᱜᱟᱱ ᱜᱮ ᱞᱟᱜᱟᱜᱼᱟ᱾ ᱥᱮ 11:30ᱴᱟ? ᱤᱱᱟᱹ 11ᱴᱟ᱾ ᱤᱱᱟᱹ 11ᱴᱟ ᱠᱚ ᱥᱮᱱ᱾ 11:30ᱴᱟ ᱡᱚᱠᱷᱚᱱ ᱮᱢ ᱯᱷᱳᱱ ᱞᱮᱫ ᱫᱚ, ᱢᱟᱱᱮ ᱥᱮᱴᱮᱨ ᱥᱚᱸᱜᱮ ᱥᱮ? ᱦᱳᱭ, ᱥᱮᱴᱮᱨ ᱥᱚᱸᱜᱮᱧ ᱯᱷᱳᱱ ᱞᱮᱫ ᱛᱟᱦᱮᱸᱫ᱾ ᱥᱮᱴᱮᱨ ᱥᱚᱸᱜᱮ? ᱦᱳᱭ, ᱤᱱᱟᱹ 11ᱴᱟ ᱠᱚ ᱥᱮᱱ ᱜᱮ᱾ ᱟᱪᱪᱷᱟ, ᱟᱪᱪᱷᱟ, ᱟᱪᱪᱷᱟ᱾ ᱚᱸᱰᱮᱢ ᱛᱤᱱᱟᱹᱜ ᱜᱷᱟᱹᱲᱤᱡ ᱮᱢ ᱛᱟᱺᱜᱤ ᱞᱮᱫᱼᱟ ᱵᱚᱥ? 15 ᱢᱤᱱᱤᱴ ᱜᱟᱱ᱾ 15 ᱢᱤᱱᱤᱴ᱾ ᱤᱱᱟᱹ ᱟᱹᱵᱤᱱᱤᱧ ᱯᱷᱳᱱ ᱟᱠᱟᱫ ᱵᱤᱱᱟ, ᱤᱱᱟᱹ 15 ᱢᱤᱱᱤᱴ ᱜᱟᱱ ᱛᱮ ᱵᱚᱥ ᱥᱮᱴᱮᱨ ᱮᱱᱟ᱾ ᱦᱮᱸ, ᱵᱚᱞᱚᱭᱮᱱᱟ᱾ ᱪᱮᱫ ᱛᱮ ᱥᱮᱴᱮᱨ ᱮᱱᱟ? ᱪᱟᱹᱞᱩ ᱪᱟᱹᱞᱩ ᱛᱮ᱾ ᱦᱚᱲᱮ ᱤᱫᱤ ᱞᱮᱫ ᱠᱚᱣᱟ ᱥᱮ ᱠᱷᱟᱹᱞᱤ ᱵᱚᱥ? ᱚᱱᱟ ᱫᱚ ᱵᱟᱹᱧ ᱧᱮᱞ ᱟᱠᱟᱫ, ᱤᱧ ᱫᱚ ᱣᱮᱴᱤᱝ ᱨᱩᱢ ᱨᱤᱧ ᱛᱟᱦᱮᱸ ᱞᱮᱱ ᱛᱟᱦᱮᱸᱫ᱾ ᱛᱟᱨᱯᱚᱨᱮ ᱪᱤᱠᱟᱹᱛᱮᱢ ᱵᱟᱲᱟᱭ ᱠᱮᱫᱟ? ᱦᱚᱦᱚ ᱠᱮᱜᱼᱟ ᱠᱚ? ᱵᱟᱝᱟ, ᱟᱨ ᱢᱤᱫ ᱦᱚᱲ ᱫᱟᱫᱟ ᱦᱚᱲ, ᱩᱱᱤ ᱢᱟᱱᱮ ᱩᱱᱤ ᱚᱠᱚᱭ ᱠᱷᱩᱱᱴᱟ ᱠᱷᱚᱱ ᱦᱮᱡ ᱮᱱ ᱫᱚ, ᱦᱮᱸ᱾ ᱠᱷᱩᱱᱴᱟ ᱢᱟᱱᱮ ᱠᱚᱱᱰᱚᱠᱴᱚᱨ ᱜᱮ᱾ ᱦᱮᱸ᱾ ᱟᱫᱚ ᱞᱟᱹᱭᱟ, "ଝିଅ ତୁ କୋଉଠିକୁ ଯିବୁ ଯେ? ଆଉ ମୁଁ ଯାକୁ ଯିବୁ ଯେ?" ᱦᱮᱸ᱾ ᱦᱚᱸ, ᱟᱫᱚ ᱵᱚᱥ ᱟᱥᱩᱪᱷᱤ᱾ ᱦᱮᱸ, ᱦᱮᱸ, ᱟᱡ ᱮ ᱞᱟᱹᱭᱟᱫ ᱢᱮᱭᱟ᱾ ᱚᱱᱟ ᱟᱠᱚ, ᱚᱱᱟ ᱵᱚᱥ ᱫᱚ ᱛᱟᱦᱮᱸ ᱠᱟᱱ ᱜᱮᱭᱟ, ᱠᱷᱩᱱᱴᱟᱹ ᱵᱚᱥ᱾ ᱦᱮᱸ, ᱠᱷᱩᱱᱴᱟᱹ ᱵᱚᱥ ᱩᱱᱤ ᱥᱚᱸᱜᱮ ᱜᱮ ᱫᱚ᱾ ᱛᱟᱨᱯᱚᱨᱮ ᱱᱚᱣᱟ ᱨᱮᱢ ᱫᱮᱡ ᱮᱱᱟ, ᱱᱚᱲᱜᱚᱡᱟᱢ ᱞᱟᱹᱭᱟᱫ ᱠᱚᱣᱟ ᱥᱮ ᱡᱚᱲᱮᱥᱚᱨ? ᱱᱚᱲᱜᱚᱡᱟ᱾ ᱱᱚᱲᱜᱚᱡ᱾ ᱚᱞ ᱟᱠᱟᱱ ᱛᱚ᱾ ᱱᱚᱲᱜᱚᱡ, ᱴᱷᱤᱠᱟᱹ ᱠᱮᱜᱼᱟ᱾ ᱪᱮᱫ ᱨᱮ ᱚᱞ ᱟᱠᱟᱱᱟ? ᱚᱱᱟ ᱤᱭᱟᱹ ᱨᱮ᱾ ᱚᱱᱟ ᱤᱭᱟᱹ ᱨᱮ ᱚᱞ ᱟᱠᱟᱱ ᱫᱚ᱾ ᱦᱮᱸ᱾ ᱟᱨ ᱤᱭᱟᱹ ᱫᱚ, ᱡᱚᱲᱮᱥᱚᱨ ᱵᱚᱥ ᱢᱟ ᱦᱟᱸᱜ ᱡᱚᱲᱮᱥᱚᱨ ᱚᱞ ᱟᱠᱟᱱᱟ ᱥᱮ? ᱧᱮᱞ ᱞᱮᱜ ᱟᱢ? ᱦᱮᱸ, ᱚᱱᱟ ᱦᱚᱸᱛᱚ ᱚᱞ ᱟᱠᱟᱱᱟ᱾ ᱯᱩᱨᱟᱹ ᱪᱮᱛᱟᱱ ᱨᱮ ᱚᱱᱟ ᱡᱚᱲᱮᱥᱚᱨ᱾ ᱟᱨ ᱵᱚᱥ ᱧᱩᱛᱩᱢᱤᱧ ᱞᱟᱹᱭᱟᱫ ᱢᱮ ᱛᱟᱦᱮᱸ ᱫᱚ, ᱢᱟ ᱵᱟᱥᱚᱱᱛᱤ, ᱚᱱᱟᱢ ᱧᱮᱞ ᱞᱮᱜᱼᱟ ᱥᱮ? ᱚᱱᱟ ᱵᱚᱥ ᱛᱮᱜᱮᱧ ᱦᱮᱡ ᱮᱱᱟ ᱛᱚ᱾ ᱵᱟᱝ, ᱚᱱᱟ ᱵᱚᱥ ᱧᱩᱛᱩᱢᱮᱢ ᱧᱮᱞ ᱞᱮᱜᱼᱟ ᱥᱮ? ᱟᱫᱚ ᱵᱟᱝᱟ, ᱵᱟᱹᱧ ᱧᱮᱞ ᱧᱮᱞ᱾ ᱚᱠᱟᱨᱮᱢ ᱧᱮᱞ ᱠᱮᱫᱟ? ᱞᱟᱡᱟᱣ ᱜᱚᱫᱚᱜ ᱠᱟᱱᱟ᱾ ᱟᱫᱚ ᱞᱟᱡᱟᱣ ᱜᱚᱫᱚᱜ ᱠᱟᱱᱟ᱾ ᱞᱟᱡᱟᱣ ᱜᱚᱫᱚᱜ ᱠᱟᱱᱟᱭ᱾ ᱟᱫᱚ ᱢᱟ ᱵᱟᱥᱚᱱᱛᱤ, ᱟᱫᱚ ᱵᱚᱥ ᱧᱩᱛᱩᱢᱤᱧ ᱠᱩᱞᱤ ᱠᱮᱫ ᱢᱮᱭᱟ, ᱱᱚᱣᱟ ᱨᱮᱫᱚ ᱞᱟᱡᱟᱣ ᱮᱱᱟ᱾ ᱟᱫᱚ ᱚᱱᱟ ᱵᱚᱥ ᱛᱮᱜᱤᱧ ᱦᱮᱡ ᱮᱱ᱾ ᱵᱟᱝᱟ, ᱚᱸᱰᱮ ᱴᱤᱠᱚᱴ ᱠᱚ ᱮᱢᱟᱜ ᱢᱮᱭᱟ ᱥᱮ ᱵᱤᱱ ᱴᱤᱠᱚᱴ? ᱴᱤᱠᱚᱴ ᱠᱟᱛᱮ ᱜᱮ᱾ ᱛᱤᱱᱟᱹᱜ ᱮ ᱦᱟᱛᱟᱣ ᱠᱮᱜᱼᱟ ᱵᱚᱥ ᱵᱚᱥ? 50 ᱴᱟᱠᱟ᱾ ᱜᱨᱟᱣᱩᱱᱰ ᱨᱮ ᱥᱮ ᱥᱯᱮᱥᱟᱞ ᱨᱮ ᱥᱮ VIP ᱨᱮ ᱥᱮ ᱵᱟᱞᱠᱚᱱᱤ ᱨᱮ? ᱚᱱᱮᱢ ᱞᱟᱹᱭ ᱠᱮᱜᱼᱟ, ᱚᱱᱟ ᱦᱚᱸᱭ ᱫᱟᱯᱟᱞ ᱠᱟᱱᱟ᱾ ᱚᱱᱟ ᱦᱚᱸᱭ ᱞᱟᱡᱟᱣ ᱮᱱᱟ᱾ ᱞᱳᱠᱟᱞ ᱨᱮ᱾ ᱞᱳᱠᱟᱞ ᱨᱮ᱾ ᱟᱨ ᱵᱟᱞᱠᱚᱱᱤ᱾ ᱞᱮᱸᱜᱟ ᱯᱟᱥᱴᱟ ᱥᱮ ᱡᱚᱡᱚᱢ ᱯᱟᱥᱴᱟ? ᱟᱨ ᱱᱚᱰᱮ ᱥᱮᱴᱮᱨᱚᱜ ᱛᱮᱫᱚᱢ ᱡᱟᱹᱯᱤᱫ ᱞᱮᱜᱼᱟ ᱥᱮ ᱢᱮᱫ ᱵᱮᱱ? ᱱᱚᱲᱜᱚᱡᱟ ᱥᱮᱴᱮᱨ ᱡᱟᱹᱯᱤᱫ ᱞᱮᱜᱼᱟ? ᱦᱚᱦᱚᱣᱟᱫ ᱢᱮᱭᱟ ᱠᱚ? ᱚᱠᱚᱭ ᱦᱚᱦᱚᱣᱟᱫ ᱢᱮᱭᱟ? ᱚᱠᱚᱭ ᱪᱚ? ᱦᱮᱸ, ᱪᱮᱫ ᱪᱤᱠᱟᱹᱢ ᱴᱷᱤᱠᱟᱹ ᱠᱮᱫᱟ? ᱰᱨᱟᱭᱵᱷᱟᱨ ᱦᱚᱦᱚᱣᱟᱫ ᱢᱮᱭᱟ? ᱪᱮᱫ ᱪᱤᱠᱟᱹᱢ ᱵᱮᱨᱮᱫ ᱮᱱᱟ ᱠᱤ? ᱵᱟᱝᱟ, ᱱᱚᱰᱮ ᱥᱮᱴᱮᱨᱚᱜ ᱛᱮᱫᱚ ᱚᱱᱟ ᱛᱮᱫᱚᱧ ᱮᱵᱷᱮᱱ ᱠᱟᱱ ᱛᱤᱧ ᱠᱚᱭᱚᱜ ᱟᱠᱟᱫ, ᱛᱤᱨᱮ ᱥᱮᱴᱮᱨᱚᱜ ᱠᱟᱱᱟ᱾ ᱟᱫᱚ ᱱᱚᱣᱟ ᱠᱟᱱᱟ ᱱᱚᱲᱜᱚᱡᱟ ᱢᱮᱱᱛᱮ ᱠᱚᱱᱯᱷᱟᱨᱢ ᱮᱱᱟᱢ ᱪᱤᱠᱟᱹ? ᱩᱱ ᱫᱤᱱ ᱦᱚᱸᱧ ᱦᱮᱡ ᱟᱠᱟᱱ ᱜᱮᱫᱚ᱾ ᱱᱚᱲᱜᱚᱡᱟ ᱫᱚ ᱵᱟᱢ ᱦᱮᱡ ᱟᱠᱟᱱᱟ? ᱡᱚᱲᱮᱥᱚᱨ ᱠᱟᱹᱢᱤ ᱠᱚᱨᱮ ᱪᱟᱞᱟᱣ ᱵᱟᱲᱟ ᱟᱠᱟᱱ ᱫᱚ᱾ ᱡᱚᱲᱮᱥᱚᱨᱮᱢ ᱪᱟᱞᱟᱣ ᱟᱠᱟᱱᱟ? ᱦᱳᱭ, ᱱᱚᱣᱟ ᱫᱚ ᱱᱚᱲᱜᱚᱡᱟ, ᱱᱚᱲᱜᱚᱡᱟ᱾ ᱟᱨ ᱡᱚᱲᱮᱥᱚᱨ ᱤᱭᱟᱹ ᱵᱷᱟᱴᱟ ᱠᱟᱹᱢᱤᱢ ᱪᱟᱞᱟᱣ? ᱵᱟᱝᱟ, ᱨᱚᱦᱚᱭ ᱠᱟᱹᱢᱤ᱾ ᱥᱮ ᱵᱷᱟᱴᱟ ᱠᱟᱹᱢᱤ? ᱟᱞᱮ ᱞᱮ ᱪᱟᱞᱟᱣ ᱞᱮᱱᱟ, ᱟᱞᱮ ᱦᱚᱸᱛᱚ ᱡᱚᱲᱮᱥᱚᱨ᱾ ᱟᱞᱮ ᱵᱷᱟᱴᱟ ᱠᱟᱹᱢᱤ ᱞᱮ ᱪᱟᱞᱟᱣ ᱟᱠᱟᱱᱟ᱾ ᱵᱷᱟᱴᱟ ᱠᱟᱹᱢᱤ᱾ ᱟᱹᱰᱤ ᱠᱚᱲᱟ ᱠᱚᱲᱟ ᱜᱚᱜ ᱠᱟᱛᱮ ᱤᱧ ᱚᱱᱟ ᱵᱷᱤᱰᱤᱭᱳᱢ ᱧᱮᱞ ᱞᱮᱫ? ᱵᱷᱟᱴᱟ ᱠᱟᱹᱢᱤ ᱞᱮ ᱪᱟᱞᱟᱣ ᱵᱷᱟᱴᱟ ᱠᱟᱹᱢᱤ ᱞᱮ ᱪᱟᱞᱟᱣ, ᱟᱹᱰᱤ ᱠᱚᱲᱟᱧ ᱜᱚᱜ ᱟᱠᱟᱫ ᱛᱟᱦᱮᱸᱫ᱾ ᱪᱮᱫ ᱵᱚᱱ ᱴᱟᱭᱴᱮᱞ ᱞᱮᱜᱼᱟ ᱚᱱᱟ ᱫᱚ? ᱵᱷᱟᱴᱟ ᱠᱟᱹᱢᱤ᱾ ᱵᱤᱴᱤ ᱫᱚ ᱟᱺᱜᱤᱨ ᱮᱱᱟ ᱵᱷᱟᱴᱟ ᱠᱟᱹᱢᱤ᱾ ᱵᱟᱢ ᱧᱮᱞ ᱞᱮᱫᱟ? ᱵᱤᱦᱟᱨᱤ ᱠᱚᱲᱟ ᱨᱮ᱾ ᱟᱫᱚ, ᱟᱵᱚ ᱵᱤᱦᱟᱨᱤ ᱠᱚᱲᱟ ᱠᱟᱱ ᱛᱟᱦᱮᱸᱫ᱾ ᱚᱱᱮ ᱚᱱᱟ ᱨᱮ ᱚᱸᱰᱮ ᱡᱚᱲᱮᱥᱚᱨ ᱵᱷᱟᱴᱟ ᱠᱟᱹᱢᱤ ᱞᱮ ᱪᱟᱞᱟᱣ ᱞᱮᱱᱟ᱾ ᱢᱚᱴᱟᱢᱩᱴᱤ ᱛᱟᱨᱯᱚᱨᱮᱢ ᱟᱬᱜᱚᱭᱮᱱᱟ᱾ ᱛᱟᱨᱯᱚᱨᱮ ᱚᱸᱰᱮᱢ ᱫᱩᱲᱩᱵ ᱮᱱᱟ, ᱫᱩᱲᱩᱵ ᱦᱚᱪᱚᱣᱟᱜ ᱢᱮᱭᱟ ᱠᱚ ᱥᱮ ᱟᱢ ᱛᱮᱢ ᱞᱟᱹᱭ ᱠᱮᱜᱼᱟ ᱫᱩᱲᱩᱵ ᱢᱮ? ᱚᱱᱟ ᱫᱚᱠᱟᱱ ᱨᱮᱢ ᱫᱩᱲᱩᱵ ᱱᱚᱲᱜᱚᱡᱟ ᱨᱮ? ᱵᱟᱹᱧ ᱫᱩᱲᱩᱵ ᱟᱠᱟᱱ, ᱛᱤᱸᱜᱩ ᱟᱠᱟᱱ ᱛᱟᱦᱮᱸᱫ᱾ ᱵᱟᱝᱟ, ᱫᱩᱲᱩᱵ ᱞᱮᱱᱟ ᱢᱤᱫᱴᱮᱱ ᱯᱟᱨᱠᱚᱢ ᱞᱮᱠᱟᱱᱟᱜ ᱨᱮ᱾ ᱚ, ᱵᱟᱝᱟ, ᱱᱚᱝᱠᱟᱱᱟᱜ ᱨᱮ᱾ ᱦᱳᱭ, ᱦᱳᱭ᱾ ᱱᱚᱝᱠᱟᱱᱟᱜ ᱜᱮ? ᱠᱤᱪᱷᱤ ᱜᱷᱟᱹᱲᱤᱡ᱾ ᱱᱚᱝᱠᱟᱱᱟᱜ ᱠᱚ ᱮᱢᱟᱫ ᱢᱮᱭᱟ? ᱵᱟᱦᱟ, ᱵᱟᱦᱟ᱾ ᱦᱳᱭ, ᱦᱳᱭ᱾ ᱵᱟᱝ, ᱵᱟᱲᱟᱭ ᱟᱹᱠᱷᱨᱤᱧᱟ᱾ ᱟᱹᱠᱷᱨᱤᱧᱟ ᱚᱱᱟ ᱱᱟᱣᱟᱱᱟᱜ ᱮ ᱵᱩᱦᱱᱤ ᱦᱚᱴᱚ ᱠᱟᱜᱼᱟ᱾ ᱦᱚᱸ ᱥᱮ? ᱚᱱᱟ ᱠᱚ ᱦᱟᱛᱟᱣᱟ ᱥᱮ ᱵᱟᱝᱟ ᱟᱨᱦᱚᱸ? ᱵᱟᱝ, ᱦᱤᱨᱳᱭᱤᱱ ᱠᱟᱱᱟ᱾ ᱵᱟᱝᱟ᱾ ᱵᱟᱝ, ᱦᱤᱨᱳᱭᱤᱱ ᱠᱟᱱᱟᱭ ᱥᱮ? ᱟᱫᱚᱢ ᱫᱩᱲᱩᱵ ᱠᱟᱜ ᱫᱚ᱾ ᱟᱫᱚ ᱫᱩᱲᱩᱵ ᱠᱟᱛᱮ ᱫᱚ ᱪᱤᱠᱟᱹᱭᱟ? ᱟᱨ ᱵᱟᱝ ᱡᱚᱸᱫᱽᱨᱟᱜᱼᱟ ᱚᱱᱟ᱾ ᱵᱟᱝ, ᱟᱫᱚ ᱦᱤᱨᱳᱭᱤᱱ ᱠᱟᱱᱟᱭ ᱥᱮ? ᱚᱱᱟ ᱢᱟ ᱴᱷᱤᱠ ᱜᱮ, ᱚᱸᱰᱮᱢ ᱞᱟᱹᱭᱟᱫ ᱠᱚᱣᱟ, ᱴᱷᱤᱠ ᱜᱮ ᱵᱚᱥᱵᱤ᱾ ᱟᱫᱚ ᱪᱟᱞᱟᱣ ᱮᱱᱟᱢ, ᱫᱩᱲᱩᱵ ᱮᱱᱟᱢ᱾ ᱜᱚᱦᱚᱲ ᱥᱩᱨ ᱟᱨ ᱵᱟᱠᱚ ᱞᱟᱜᱟ ᱢᱮᱭᱟ ᱚᱱᱠᱟ? ᱟᱬᱜᱚᱭᱮᱱᱟᱢ, ᱪᱟᱞᱟᱣ ᱮᱱᱟᱢ, ᱜᱚᱦᱚᱲ ᱥᱩᱨ ᱫᱩᱲᱩᱵ᱾ ᱵᱟᱝᱟ, ᱤᱧ ᱫᱚ ᱟᱬᱜᱚ ᱥᱚᱢᱚᱭ ᱨᱮᱫᱚ ᱵᱟᱹᱧ ᱫᱩᱲᱩᱵ ᱠᱟᱱ ᱫᱚ, ᱟᱠᱚᱣᱟᱜ ᱫᱚᱠᱟᱱᱤᱧ ᱪᱟᱞᱟᱣ ᱮᱱᱟ, ᱫᱚᱠᱟᱱ ᱠᱚᱨᱮ ᱠᱤᱨᱤᱧ ᱠᱚᱧ ᱦᱟᱛᱟᱣ ᱠᱮᱜᱼᱟ᱾ ᱠᱤᱨᱤᱧ ᱠᱮᱜᱼᱟ, ᱦᱳᱭ, ᱛᱚᱵᱮ ᱫᱚᱠᱚ ᱫᱩᱲᱩᱵ ᱦᱚᱪᱚᱣᱟ᱾ ᱟᱨ ᱵᱟᱠᱷᱟᱱ ᱫᱩᱲᱩᱵ ᱵᱟᱠᱷᱟᱱ ᱛᱚᱸᱰᱟ ᱠᱚᱠᱚ ᱮᱢᱟᱢᱟ, ᱡᱟᱦᱟᱱᱟᱜ ᱜᱮ, ᱚᱱᱟ ᱫᱚ ᱦᱩᱭᱩᱜᱼᱟ᱾ ᱵᱟᱢ ᱦᱟᱛᱟᱣ ᱠᱟᱜ, ᱪᱟᱞᱟᱣ ᱫᱩᱲᱩᱵ ᱩᱱᱤ ᱫᱚᱠᱟᱱ ᱨᱮ᱾ ᱵᱟᱝᱟ, ᱱᱮᱛᱟᱨ ᱱᱚᱲᱜᱚᱡᱟ ᱞᱟᱹᱭᱟᱭ, "ᱤᱧ ᱨᱮᱱ ᱠᱟᱥᱴᱚᱢᱟᱨ ᱠᱚᱠᱚ ᱦᱤᱡᱩᱜᱼᱟ, ᱩᱴᱷᱟᱹᱜ ᱢᱮ, ᱩᱴᱷᱟᱹᱜ ᱢᱮ᱾" ᱦᱳᱭ, ᱚᱱᱟ ᱠᱟᱛᱷᱟ᱾ ᱦᱳᱭ᱾ ᱵᱟᱝ, ᱱᱮᱛᱟᱨ ᱱᱚᱲᱜᱚᱡᱟ ᱫᱚᱠᱟᱱ ᱱᱚᱝᱠᱟ ᱠᱚ ᱥᱤᱥᱴᱮᱢ ᱟᱠᱟᱫ, ᱛᱷᱚᱱᱰᱟ ᱵᱟᱠᱚ ᱮᱢᱚᱜ ᱠᱟᱱᱟ᱾ ᱛᱟᱦᱞᱮ ᱵᱚᱲᱚ ᱡᱟᱹᱱᱤ ᱠᱚ ᱵᱟᱝ, ᱟᱯᱮ ᱡᱚᱠᱷᱚᱱ ᱢᱟᱲᱟᱝ ᱢᱟ ᱛᱷᱚᱱᱰᱟ ᱠᱚ ᱮᱢᱚᱜ ᱛᱟᱦᱮᱸᱫ᱾ ᱦᱳᱭ, ᱟᱹᱞᱤᱧ ᱡᱚᱠᱷᱟ ᱫᱚ ᱵᱟᱝ᱾ ᱟᱬᱜᱚ ᱥᱚᱸᱜᱮ ᱡᱟᱦᱟᱱᱟᱜ ᱜᱮᱢ ᱦᱟᱛᱟᱣᱟ, ᱢᱟᱲᱟᱝ ᱛᱷᱚᱱᱰᱟ ᱠᱚ ᱮᱢᱟ, ᱛᱟᱨᱯᱚᱨᱮ ᱡᱟᱦᱟᱱᱟᱜ ᱜᱮ᱾ ᱱᱤᱛᱚᱜ ᱵᱟᱹᱲᱩᱡ ᱦᱟᱺᱰᱤ ᱨᱮᱱᱟᱜ ᱵᱮᱯᱟᱨ ᱪᱟᱹᱞᱩ ᱟᱠᱟᱱᱟ᱾ ᱵᱮᱯᱟᱨ ᱪᱟᱹᱞᱩ ᱟᱠᱟᱱᱟ᱾ ᱟᱹᱰᱤ ᱠᱚᱰᱨᱟ᱾ ᱟᱢ ᱴᱷᱮᱡ ᱵᱟᱠᱚ ᱥᱮᱴᱮᱨ ᱞᱮᱫᱼᱟ ᱵᱚᱱ᱾ ᱦᱮᱸ? ᱱᱮᱛᱟᱨ ᱫᱚᱠᱚ ᱮᱢᱚᱜ ᱠᱟᱱᱟ ᱱᱚᱲᱜᱚᱡᱟ ᱫᱚᱠᱟᱱ ᱨᱮ᱾ ᱟᱞᱮ ᱢᱟ ᱟᱹᱰᱤ ᱡᱷᱟᱹᱞ ᱥᱮ, ᱤᱧ ᱱᱚᱲᱜᱚᱡᱟ ᱨᱮ ᱵᱟᱹᱧ ᱟᱬᱜᱚ ᱵᱟᱲᱟ ᱟᱠᱟᱱᱟ᱾ ᱦᱮᱸ᱾ ᱟᱪᱪᱷᱟ, ᱟᱢᱮᱢ ᱞᱟᱹᱭᱮᱜᱼᱟ ᱱᱚᱲᱜᱚᱡᱟᱧ ᱥᱮᱴᱮᱨ, ᱱᱚᱲᱜᱚᱡᱟ ᱨᱮᱢᱟ ᱵᱟᱢ ᱟᱬᱜᱚ ᱟᱠᱟᱱᱟ᱾ ᱟᱫᱚ ᱚᱠᱟᱨᱮ? ᱫᱷᱚᱨ, ᱱᱚᱲᱜᱚᱡᱟ ᱨᱮᱢ ᱢᱟᱲᱟᱝ ᱨᱮ ᱵᱟᱢ ᱟᱬᱜᱚ ᱟᱠᱟᱱᱟ, ᱢᱟᱲᱟᱝ ᱩᱱᱫᱤᱱ ᱟᱬᱜᱚ ᱟᱢ? ᱵᱟᱝ᱾ ᱫᱷᱚᱨᱟ ᱡᱟᱣ, ᱤᱧᱟᱹᱜ ᱯᱷᱳᱱ ᱵᱟᱝ ᱞᱟᱜᱟᱣ ᱞᱮᱱᱟ, ᱱᱩᱭᱟᱜ ᱯᱷᱳᱱ ᱦᱚᱸ ᱵᱟᱝ ᱞᱟᱜᱟᱣ ᱞᱮᱱᱟ, ᱱᱚᱲᱜᱚᱡᱟ ᱨᱮᱢ ᱟᱬᱜᱚ ᱦᱩᱭ ᱟᱠᱟᱱᱟ, ᱛᱟᱯᱚᱨᱮ ᱚᱠᱟ ᱥᱮᱫ? ᱚᱠᱟ ᱥᱮᱫ ᱮᱢ ᱪᱟᱞᱟᱜᱼᱟ? ᱩᱴᱷᱟᱹᱣ ᱠᱚᱜᱼᱟ ᱧᱮᱞᱚᱜ ᱵᱟᱡᱟᱨ᱾ ᱛᱟᱲᱟᱢ ᱛᱟᱲᱟᱢ᱾ ᱟᱨ ᱵᱚᱥ ᱫᱚ ᱵᱟᱝ ᱪᱟᱞᱟᱜ ᱠᱟᱱ ᱛᱮ᱾ ᱦᱮᱸ? 24 ᱜᱷᱚᱱᱴᱟ᱾ ᱦᱟᱯᱮ, ᱦᱟᱯᱮ᱾ ᱵᱟᱝᱟ, ᱢᱤᱫᱴᱮᱱ ᱜᱮ᱾ ᱥᱟᱯᱳᱡ, ᱥᱟᱯᱳᱡ, ᱦᱮᱸ᱾ ᱵᱚᱥ ᱛᱮᱢ ᱪᱟᱞᱟᱜᱼᱟ ᱥᱮ? ᱵᱚᱥ ᱛᱮᱢ ᱪᱟᱞᱟᱜᱼᱟ? ᱥᱟᱯᱳᱡ ᱟᱢ ᱴᱷᱮᱱ ᱯᱩᱭᱥᱟᱹ ᱵᱟᱹᱪᱩᱜᱼᱟ᱾ ᱯᱩᱭᱥᱟᱹ ᱵᱟᱹᱱᱩᱜ, ᱯᱩᱭᱥᱟᱹ ᱠᱚ ᱠᱩᱢᱵᱽᱲᱩ ᱠᱮᱜᱼᱟ ᱫᱷᱚᱨᱟ᱾ ᱪᱟᱵᱟᱭᱮᱱ ᱛᱟᱢᱟ, ᱠᱩᱢᱵᱽᱲᱩ ᱠᱮᱫᱟ᱾ ᱫᱷᱚᱨᱟ ᱡᱚ ᱯᱚᱨᱥ ᱠᱚ ᱠᱩᱢᱵᱽᱲᱩ ᱠᱮᱜᱼᱟ᱾ ᱢᱟᱱᱮ ᱟᱬᱜᱚ ᱡᱚᱠᱷᱟ ᱚᱠᱚᱭ ᱪᱚᱝ ᱮ ᱜᱚᱦᱚᱲ ᱤᱫᱤ ᱠᱮᱜᱼᱟ᱾ ᱠᱩᱢᱵᱽᱲᱩ ᱠᱮᱜᱼᱟ᱾ ᱥᱟᱯᱳᱡ, ᱵᱟᱝ ᱱᱚᱣᱟ ᱫᱚᱵᱚ ᱢᱮᱱᱮᱜᱼᱟ, ᱱᱚᱣᱟ ᱟᱵᱚ ᱵᱚᱱ ᱢᱮᱱᱮᱜᱼᱟ᱾ ᱫᱷᱚᱨᱟ ᱡᱚ ᱱᱚᱣᱟ ᱵᱮᱜᱽ ᱜᱮ ᱦᱟᱸᱜ ᱮᱢ ᱦᱤᱲᱤᱧ ᱠᱮᱜᱼᱟ, ᱮᱴᱟᱜ ᱦᱚᱲᱟᱜ ᱵᱮᱜᱽ ᱮᱢ ᱟᱹᱜᱩ ᱛᱚᱨᱟ ᱠᱮᱜᱼᱟ᱾ ᱢᱟᱱᱮ ᱟᱢᱟᱜ ᱫᱚ ᱚᱱᱠᱟ ᱦᱩᱭᱩᱜ ᱜᱮᱭᱟ, ᱚᱱᱠᱟ ᱦᱩᱭᱩᱜ ᱜᱮᱭᱟ᱾ ᱵᱟᱝ, ᱱᱚᱣᱟ ᱫᱚ ᱫᱷᱚᱨᱟ ᱡᱚ ᱠᱟᱛᱷᱟ᱾ ᱚᱱᱠᱟ ᱦᱩᱭᱩᱜ ᱜᱮᱭᱟ, ᱟᱢ ᱥᱟᱞᱟᱜ ᱵᱟᱝ ᱦᱩᱭ ᱟᱠᱟᱱᱟ, ᱮᱴᱟᱜ ᱦᱚᱲ ᱥᱟᱞᱟᱜ ᱦᱩᱭᱩᱜ ᱜᱮᱭᱟ᱾ ᱢᱟᱱᱮ ᱱᱚᱝᱠᱟᱱᱟᱜ ᱵᱮᱜᱽ ᱜᱮ ᱟᱢ ᱥᱩᱨ ᱨᱮ ᱫᱚᱦᱚ ᱠᱟᱜᱼᱟᱭ, ᱵᱟᱢ ᱴᱷᱤᱠᱟᱹ ᱠᱟᱜᱼᱟ, ᱟᱢᱮᱢ ᱟᱹᱜᱩ ᱠᱟᱜᱼᱟ, ᱟᱡᱟᱜ ᱥᱟᱢᱟᱱᱮᱢ ᱟᱹᱜᱩ ᱠᱟᱜᱼᱟ, ᱵᱟᱝᱠᱷᱟᱱ ᱫᱚ ᱟᱢ ᱡᱟᱦᱟᱸᱭ ᱥᱟᱞᱟᱜ ᱢᱮᱱᱟᱜ ᱢᱮᱭᱟ, ᱩᱱᱤ ᱜᱮ ᱟᱢᱟᱜ ᱵᱮᱜᱽ ᱥᱟᱵ ᱠᱟᱛᱮ ᱮ ᱪᱟᱞᱟᱣᱮᱱᱟ᱾ ᱦᱳᱭ᱾ ᱚᱱᱟ ᱠᱮᱥ ᱨᱮ ᱟᱢ ᱪᱮᱫ ᱮᱢ ᱪᱤᱠᱟᱹᱭᱟ? ᱢᱟᱱᱮ ᱫᱷᱚᱨᱚ ᱡᱚ ᱟᱬᱜᱚ ᱟᱢ ᱴᱷᱮᱱ ᱯᱩᱭᱥᱟᱹ ᱦᱚᱸ ᱵᱟᱹᱪᱩᱜᱼᱟ, ᱵᱚᱥ ᱛᱮ ᱨᱩᱣᱟᱹᱲ ᱞᱟᱹᱜᱤᱫ ᱢᱟᱱᱮ ᱢᱤᱫᱴᱮᱱ ᱞᱮ ᱞᱟᱹᱭᱮᱜᱼᱟ, ᱪᱮᱫ ᱮᱢ ᱪᱤᱠᱟᱹ ᱠᱮᱭᱟ? ᱪᱮᱫ ᱮᱢ ᱪᱤᱠᱟᱹᱭᱟ ᱚᱱᱟ ᱫᱚ? ᱢᱳᱵᱟᱭᱤᱞ ᱨᱮ 500 ᱴᱟᱠᱟ ᱮᱢᱟᱨᱡᱮᱱᱥᱤ ᱫᱚᱦᱚ ᱠᱟᱜ ᱟᱹᱧ᱾ ᱚ, ᱢᱟᱥᱮ, ᱢᱟᱥᱮ᱾ ᱥᱟᱹᱨᱤ ᱥᱮ ᱡᱚᱨᱤ ᱯᱩᱭᱥᱟᱹ ᱠᱟᱱᱟ? ᱠᱟᱜᱚᱡᱽ ᱯᱩᱭᱥᱟᱹ᱾ ᱦᱟᱯᱮ, ᱦᱟᱯᱮ, ᱛᱟᱨᱯᱚᱨᱮ ᱱᱚᱰᱮ ᱟᱨᱦᱚᱸ ᱢᱤᱫᱴᱟᱝ ᱠᱟᱛᱷᱟ ᱠᱞᱤᱭᱟᱨᱚᱜ ᱠᱟᱱᱟ᱾ ᱦᱟᱯᱮ, ᱮᱢᱟᱨᱡᱮᱱᱥᱤ ᱠᱷᱟᱱ ᱢᱟ ᱟᱹᱰᱤ ᱵᱮᱥ ᱠᱟᱛᱷᱟ᱾ ᱠᱟᱹᱴᱤᱡ ᱪᱩᱞᱩᱝ ᱠᱟᱛᱷᱟ, ᱠᱟᱹᱴᱤᱡ ᱪᱩᱞᱩᱝ ᱠᱟᱛᱷᱟ᱾ ᱱᱟ, ᱱᱟ ᱠᱷᱟᱹᱞᱤ ᱯᱩᱭᱥᱟᱹ ᱠᱟᱱᱟ᱾ ᱵᱟᱝ, ᱥᱟᱹᱨᱤ ᱯᱩᱭᱥᱟᱹ ᱠᱚ ᱫᱚᱦᱚᱭ ᱫᱟ ᱪᱮ? ᱥᱟᱯᱳᱡ ᱟᱨ ᱢᱤᱫᱴᱟᱝ ᱠᱟᱛᱷᱟ ᱢᱟᱱᱮ ᱱᱚᱣᱟ ᱯᱩᱭᱥᱟᱹ ᱢᱟᱱᱮ ᱨᱮᱰᱤ ᱨᱮ ᱦᱮᱱᱟᱭᱟ᱾ ᱪᱮᱫ ᱦᱚᱸ ᱵᱟᱝ ᱠᱟᱱᱟ, ᱱᱚᱣᱟ ᱯᱩᱭᱥᱟᱹ ᱢᱳᱵᱟᱭᱤᱞ ᱨᱮ ᱢᱮᱱᱟᱜᱼᱟ, ᱱᱚᱣᱟ ᱦᱚᱸ ᱴᱷᱤᱠ ᱜᱮᱭᱟ᱾ ᱡᱩᱫᱤ ᱚᱱᱮ ᱡᱮ ᱠᱞᱤᱯ ᱠᱤᱨᱤᱧᱮ ᱪᱟᱞᱟᱣ ᱟᱠᱟᱱᱟ, ᱠᱞᱤᱯ ᱠᱤᱨᱤᱧᱮ ᱪᱟᱞᱟᱣ ᱟᱠᱟᱱᱟ, ᱫᱚᱠᱟᱱᱮ ᱵᱚᱞᱚ ᱟᱠᱟᱱᱟ, ᱚᱸᱰᱮ ᱯᱟᱴᱟ ᱞᱮᱠᱟᱱᱟᱜ ᱱᱤᱦᱟᱹᱛ ᱢᱤᱫᱴᱟᱝ ᱢᱮᱱᱟᱜ ᱜᱮᱭᱟ ᱱᱟᱦᱟᱜ᱾ ᱦᱮᱸ? ᱚᱸᱰᱮ ᱢᱳᱵᱟᱭᱤᱞᱮ ᱫᱚᱦᱚ ᱠᱮᱭᱟ, ᱦᱟᱱᱟ ᱱᱟᱣᱟᱭ ᱵᱟᱪᱷᱟᱣᱮᱫ ᱛᱟᱦᱮᱸᱫ᱾ ᱢᱳᱵᱟᱭᱤᱞ ᱰᱷᱟᱹᱣ᱾ ᱢᱳᱵᱟᱭᱤᱞ ᱫᱚ ᱵᱟᱹᱧ ᱫᱚᱦᱚᱭᱟ᱾ ᱢᱳᱵᱟᱭᱤᱞ ᱰᱷᱟᱹᱣ ᱮᱱᱟ ᱫᱷᱚᱨᱚ᱾ ᱢᱳᱵᱟᱭᱤᱞ ᱰᱷᱟᱹᱣ ᱮᱱᱟ᱾ ᱯᱩᱭᱥᱟᱹ ᱢᱟ ᱞᱚᱠᱚᱜᱼᱟ᱾ ᱵᱟᱝ, ᱦᱟᱯᱮ, ᱦᱟᱯᱮ, ᱰᱷᱟᱹᱣ ᱮᱱᱟ ᱫᱷᱚᱨᱚ᱾ ᱚᱴᱟᱜ, ᱚᱱᱠᱟ ᱦᱩᱭᱩᱜ ᱜᱮᱭᱟ᱾ ᱚᱱᱠᱟ ᱢᱤᱫᱴᱮᱱ ᱯᱨᱚᱵᱞᱮᱢ ᱵᱚᱱ ᱞᱟᱹᱭᱮᱜᱼᱟ, ᱱᱚᱣᱟ ᱠᱮᱥ ᱨᱮ ᱟᱢ ᱪᱮᱫ ᱮᱢ ᱪᱤᱠᱟᱹᱭᱟ? ᱚᱲᱟᱜ ᱦᱚᱸ ᱵᱟᱢ ᱨᱩᱣᱟᱹᱲ ᱫᱟᱲᱮᱭᱟᱜ ᱠᱟᱱᱟ ᱠᱤ ᱱᱚᱰᱮ ᱦᱚᱸ ᱵᱟᱢ ᱦᱮᱡ ᱫᱟᱲᱮᱭᱟᱜ ᱠᱟᱱᱟ, ᱪᱮᱫ ᱮᱢ ᱵᱩᱫᱷᱤᱭᱟ ᱚᱱᱟ ᱵᱮᱲᱟ ᱨᱮ? ᱪᱮᱫ ᱮᱢ ᱵᱩᱫᱷᱤᱭᱟ? ᱟᱫᱚ ᱨᱟᱜ ᱨᱟᱜ ᱛᱮᱜᱮ ᱵᱟᱢ ᱦᱤᱡᱩᱜᱼᱟ᱾ ᱚᱠᱟ ᱥᱮᱱ ᱮᱢ ᱪᱟᱞᱟᱜᱼᱟ? ᱥᱤᱫᱷᱟᱹ ᱵᱟᱡᱟᱨ ᱜᱮ ᱵᱟᱢ ᱛᱟᱲᱟᱢ᱾ ᱛᱟᱲᱟᱢ ᱛᱮ᱾ ᱛᱟᱲᱟᱢ ᱛᱮ ᱪᱟᱞᱟᱜ ᱵᱟᱭ ᱯᱮ ᱫᱤᱱ ᱞᱟᱜᱟᱜᱼᱟ᱾ ᱦᱳᱭ, ᱜᱟᱱᱚᱜᱼᱟ, ᱥᱚᱢᱵᱷᱚᱵᱚᱜᱼᱟ, ᱯᱮ ᱫᱤᱱ᱾ ᱯᱷᱳᱱ ᱟᱠᱚ ᱠᱤ ᱤᱧ ᱦᱩᱱᱟᱹᱝ ᱡᱟᱦᱟᱸᱭ ᱜᱮ, ᱱᱚᱢᱵᱚᱨ ᱢᱟ ᱢᱚᱱᱮ ᱨᱮ ᱢᱮᱱᱟᱜ, ᱡᱟᱦᱟᱸᱭ ᱠᱤ, ᱡᱟᱦᱟᱸᱭ ᱠᱤ ᱢᱚᱱᱮ ᱨᱮ ᱦᱮᱱᱟᱜᱼᱟ᱾ ᱟᱪᱪᱷᱟ, ᱥᱟᱨ ᱛᱤᱠᱤᱱᱟᱜ ᱢᱚᱱᱮ ᱢᱮᱱᱟᱜᱼᱟ ᱥᱮ ᱤᱧᱟᱹᱜ ᱢᱚᱱᱮ ᱢᱮᱱᱟᱜᱼᱟ? ᱡᱟᱦᱟᱸᱭ ᱟᱞᱮ ᱟᱹᱛᱩ ᱨᱮᱱ ᱡᱟᱦᱟᱸᱭᱟᱜ ᱱᱚᱢᱵᱚᱨ ᱠᱚ ᱠᱤ ᱚᱲᱟᱜ ᱨᱮᱱᱟᱜ ᱱᱚᱢᱵᱚᱨ ᱵᱟᱹᱪᱩᱜ? ᱚᱱᱛᱮᱢ ᱯᱷᱳᱱ ᱠᱮᱜᱼᱟ᱾ ᱛᱟᱨᱯᱚᱨᱮ ᱚᱱᱛᱮ ᱠᱷᱚᱱᱟᱜ ᱢᱮᱱ ᱠᱮᱫᱟ, 9 ᱵᱟᱡᱮ ᱦᱤᱡᱩᱜ ᱯᱮ᱾ ᱟᱪᱪᱷᱟ, ᱫᱮᱭ 9 ᱵᱟᱡᱮᱢ ᱦᱮᱡ ᱠᱚᱜᱼᱟ ᱥᱮ ᱪᱮᱫ? ᱢᱟᱱᱮ ᱟᱠᱚᱢ ᱦᱮᱡ ᱦᱚᱪᱚ ᱠᱮᱫ ᱠᱚᱣᱟ᱾ ᱟᱠᱚ ᱠᱚ ᱦᱤᱡᱩᱜᱼᱟ, ᱛᱟᱨᱯᱚᱨᱮ ᱱᱚᱝᱠᱟ ᱠᱚ ᱤᱫᱤ ᱤᱫᱤ ᱠᱮᱢᱟ᱾ ᱠᱤᱱᱛᱩ ᱱᱚᱣᱟ ᱢᱚᱱᱮ ᱫᱚ ᱦᱮᱱᱟᱜᱼᱟ, ᱚᱱᱟ ᱢᱟ ᱵᱟᱠᱚ ᱠᱩᱢᱵᱽᱲᱩ ᱫᱟᱲᱮᱭᱟᱜᱼᱟ᱾ ᱦᱮᱸ᱾ ᱢᱚᱱᱮ ᱠᱷᱚᱡ ᱫᱚ ᱵᱟᱠᱚ ᱠᱩᱢᱵᱽᱲᱩ ᱫᱟᱲᱮᱭᱟᱜᱼᱟ, ᱚᱱᱟ ᱴᱷᱤᱠ ᱠᱟᱛᱷᱟ ᱜᱮ᱾ ᱚᱱᱟ ᱯᱩᱭᱥᱟᱹ ᱦᱚᱸ ᱢᱚᱱᱮ ᱨᱮ ᱵᱟᱢ ᱫᱚᱦᱚᱭᱟ᱾ ᱡᱟᱦᱟᱸ ᱠᱤ ᱵᱟᱠᱚ ᱠᱩᱢᱵᱽᱲᱩ ᱫᱟᱲᱮᱭᱟᱜᱼᱟ᱾ ᱢᱟᱱᱮ ᱫᱷᱚᱨᱟ ᱯᱩᱭᱥᱟᱹ ᱟᱫ ᱮᱱ ᱛᱟᱢᱟ, ᱡᱟᱦᱟᱱᱟᱜ ᱮᱢ ᱠᱤᱨᱤᱧᱟ, ᱦᱳᱴᱮᱞ ᱨᱮᱢ ᱡᱚᱢ ᱠᱮᱜᱼᱟ, ᱢᱚᱱᱮ ᱨᱮ ᱡᱤᱭᱳ ᱯᱚᱭᱥᱟ ᱫᱤᱭᱚ, ᱢᱚᱱᱮ ᱨᱮ ᱚᱪᱷᱤ 300 ᱴᱟᱠᱟ᱾ ᱫᱮ ᱡᱟᱱᱤ 300 ᱴᱟᱠᱟ ᱢᱚᱱᱮ ᱨᱮ ᱚᱪᱷᱤ, ᱵᱟᱝ ᱜᱟᱱᱚᱜᱼᱟ᱾ ᱚᱱᱠᱟ ᱯᱷᱳᱱ ᱱᱚᱢᱵᱚᱨ ᱢᱚᱱᱮ ᱨᱮ ᱚᱪᱷᱤ, ᱯᱚᱭᱥᱟ ᱵᱤ ᱢᱚᱱᱮ ᱨᱮ ᱚᱪᱷᱤ, ᱢᱚ ᱯᱟᱠᱷᱮ ᱨᱮ ᱚᱪᱷᱤ ᱮᱛᱤᱠᱤ ᱴᱟᱠᱟ᱾ ᱚᱱᱠᱟ ᱜᱟᱱᱚᱜᱼᱟ ᱥᱮ ᱵᱟᱝ? ᱚᱱᱟ ᱜᱟᱱᱚᱜᱼᱟ ᱥᱮ ᱵᱟᱝ? ᱠᱤᱱᱛᱩ ᱱᱚᱰᱮ ᱟᱨ ᱢᱤᱫᱴᱟᱝ ᱥᱚᱦᱚᱡ ᱩᱯᱟᱹᱭᱤᱧ ᱞᱟᱹᱭᱟᱢ ᱠᱟᱱᱟ, ᱦᱮᱞᱟ᱾ ᱡᱩᱫᱤ ᱟᱢᱮᱢ ᱦᱤᱡᱩᱜᱼᱟ, ᱴᱳᱴᱟᱞ ᱢᱳᱵᱟᱭᱤᱞ ᱟᱫ ᱮᱱ ᱛᱟᱢᱟ, ᱵᱮᱜᱽ ᱟᱫ ᱮᱱ ᱛᱟᱢᱟ, ᱯᱚᱨᱥ ᱟᱫ ᱮᱱᱟ, ᱦᱮᱞᱟ᱾ ᱠᱤᱱᱛᱩ ᱱᱚᱣᱟ ᱮᱨᱤᱭᱟ ᱨᱮ ᱦᱚᱭᱛᱳ ᱱᱚᱣᱟ ᱯᱟᱥᱴᱟ ᱱᱚᱲᱜᱚᱸᱡᱟ ᱠᱤ ᱱᱟᱛᱮ ᱜᱩᱢᱤᱫ ᱠᱤ ᱨᱟᱥᱜᱳᱵᱤᱱᱫᱯᱩᱨ ᱦᱚᱸ ᱜᱟᱱᱚᱜ ᱜᱮᱭᱟ ᱥᱮ? ᱟᱨ ᱱᱟᱰᱮ ᱥᱟᱹᱨᱩᱢᱟᱲᱟ᱾ ᱱᱤᱭᱟᱹ ᱮᱨᱤᱭᱟ ᱨᱮ ᱡᱩᱫᱤ ᱦᱮᱡ ᱠᱟᱛᱮᱢ ᱞᱟᱹᱭᱟ, ᱵᱟᱦᱟᱫᱩᱨ ᱥᱚᱨᱮᱱ ᱚᱲᱟᱜ ᱚᱠᱟᱨᱮ? ᱠᱤ ᱵᱟᱦᱟᱫᱩᱨ ᱥᱚᱨᱮᱱ ᱚᱸᱰᱮ ᱡᱩᱫᱤ ᱫᱤᱠᱩ ᱦᱚᱸᱢ ᱠᱩᱞᱤ ᱠᱚᱣᱟ, ᱚᱱᱟ ᱫᱚᱠᱟᱱ ᱨᱮ, ᱫᱷᱚᱨᱟ ᱡᱚ ᱱᱩᱭ ᱫᱚᱠᱟᱱᱮᱢ ᱠᱩᱞᱤ ᱠᱮᱫᱮᱭᱟ, ᱱᱩᱭ ᱢᱟᱱᱮ ᱚᱠᱟ ᱞᱮᱠᱟᱱ ᱫᱤᱠᱩᱢ ᱠᱩᱞᱤ ᱠᱚᱣᱟ ᱢᱟᱥᱮ? ᱟᱵᱚ ᱞᱮᱠᱟ, ᱤᱧ ᱞᱮᱠᱟᱱ ᱠᱚ ᱮᱢ ᱠᱩᱞᱤ ᱠᱚᱣᱟ ᱥᱮ, ᱟᱢ ᱫᱚ ᱦᱟᱲᱟᱢ ᱦᱚᱲ ᱫᱚᱠᱟᱱᱮᱢ ᱠᱩᱞᱤᱭᱮᱭᱟ? ᱚᱱᱟ ᱫᱚ ᱵᱟᱝ᱾ ᱫᱷᱚᱨᱟ ᱡᱚ ᱟᱹᱰᱤ ᱜᱟᱱ ᱫᱚᱠᱟᱱ ᱦᱮᱱᱟᱜ ᱠᱚᱣᱟ, ᱟᱹᱰᱤ ᱜᱟᱱ ᱫᱚᱠᱟᱱ ᱨᱮ ᱠᱚᱲᱟ ᱞᱮᱠᱟᱱ ᱠᱚ ᱦᱚᱸ ᱠᱚ ᱫᱩᱲᱩᱵ ᱠᱟᱱᱟ᱾ ᱚᱸᱰᱮ ᱞᱩᱜᱽᱲᱤ ᱫᱚᱠᱟᱱ ᱠᱤ ᱢᱤᱴᱷᱟ ᱫᱚᱠᱟᱱ ᱠᱤ ᱡᱟᱦᱟᱱ ᱫᱚᱠᱟᱱ ᱜᱮ, ᱠᱚᱲᱟ ᱞᱮᱠᱟᱱ ᱠᱚ ᱠᱚ ᱫᱩᱲᱩᱵ ᱠᱟᱱᱟ᱾ ᱩᱱᱠᱩ ᱚᱱᱮ ᱱᱚᱝᱠᱟᱱ ᱠᱚ ᱫᱷᱚᱨᱟ ᱡᱚ, ᱱᱤᱱᱟᱹᱜ ᱮᱡᱽ ᱵᱟᱞᱟ, ᱤᱧ ᱞᱮᱠᱟᱱ ᱠᱚ ᱫᱷᱚᱨᱟ ᱡᱚ, ᱮᱱᱠᱟᱱ ᱠᱚ ᱡᱟᱦᱟᱸᱭ ᱜᱮᱢ ᱠᱩᱞᱤ ᱠᱮᱫᱮᱭᱟ, ᱡᱟᱦᱟᱸᱭ ᱠᱤ ᱟᱵᱚᱣᱟᱜ ᱵᱷᱤᱰᱤᱭᱳ ᱧᱮᱞ ᱫᱟᱲᱮᱭᱟᱜ ᱠᱟᱱᱟ, ᱦᱳᱭ, ᱚᱱᱠᱟᱱ ᱠᱚ᱾ ᱚᱱᱠᱟᱱ ᱦᱚᱲ ᱠᱩᱞᱤ ᱠᱚᱢ᱾ ᱟᱨ ᱵᱟᱠᱷᱟᱡ ᱡᱷᱚᱛᱚ ᱫᱚ ᱟᱵᱚ ᱢᱚᱭᱩᱨᱵᱷᱚᱸᱡᱽ ᱨᱮ ᱡᱷᱚᱛᱚ ᱡᱟᱭᱜᱟ ᱨᱮᱜᱮ ᱥᱟᱱᱛᱟᱲ ᱠᱚᱲᱟ ᱫᱚ ᱢᱤᱫᱴᱟᱝ ᱜᱟᱱ ᱫᱚᱢ ᱧᱟᱢᱮ ᱜᱮᱭᱟ᱾ ᱦᱮᱸ᱾ ᱡᱟᱦᱟᱸᱭ ᱩᱱᱤ ᱠᱩᱞᱤᱭᱮᱢ, ᱴᱷᱤᱠᱮ ᱞᱟᱹᱭ ᱫᱟᱲᱮᱭᱟᱢᱟ᱾ ᱡᱟᱦᱟᱸᱭ ᱜᱮᱢ ᱧᱮᱞ ᱧᱟᱢ ᱠᱮᱫᱟ ᱥᱟᱱᱛᱟᱲ ᱞᱮᱠᱟ, ᱦᱚᱦᱚ ᱟᱫᱮᱭᱟᱢ, "ᱮ ᱫᱟᱫᱟ, ᱟᱸᱡᱚᱢ ᱵᱤᱱ ᱥᱮ ᱠᱟᱹᱴᱤᱡ, ᱡᱮ ᱱᱚᱝᱠᱟ ᱱᱚᱝᱠᱟ ᱟᱹᱞᱤᱧ ᱤᱭᱩᱴᱩᱵᱽ ᱵᱟᱞᱟ, ᱵᱟᱦᱟᱫᱩᱨ ᱥᱚᱨᱮᱱ ᱛᱟᱠᱚ ᱚᱲᱟᱜ ᱚᱠᱟᱨᱮ? ᱱᱚᱛᱮ ᱨᱮ ᱤᱧᱤᱧ ᱵᱟᱰᱟᱭᱟ, ᱱᱚᱛᱮ ᱨᱮ ᱚᱠᱟᱨᱮ?" ᱴᱷᱟᱹᱣᱠᱟᱹ ᱠᱚ ᱞᱟᱹᱭ ᱫᱟᱲᱮᱭᱟᱜᱼᱟ᱾ ᱴᱷᱟᱹᱣᱠᱟᱹᱭ ᱞᱟᱹᱭᱟᱢᱟ᱾ ᱪᱮᱫ ᱦᱚᱸ ᱵᱤᱪᱤᱛᱨᱚ ᱵᱟᱝ, ᱯᱩᱨᱟᱹ ᱠᱚ ᱞᱟᱹᱭᱟᱢᱟ᱾ ᱚᱱᱟ ᱢᱤᱫᱴᱟᱝ ᱢᱟᱱᱮ ᱵᱷᱟᱹᱜᱤ ᱩᱯᱟᱹᱭ᱾ ᱱᱚᱛᱮ ᱨᱮ ᱦᱮᱡ ᱠᱟᱛᱮ ᱡᱩᱫᱤᱢ ᱟᱫᱚᱜ ᱠᱟᱱᱟ ᱡᱩᱫᱤ᱾ ᱡᱟᱦᱟᱱᱟᱜ ᱯᱨᱚᱵᱞᱮᱢ ᱦᱩᱭᱮᱱᱟ ᱫᱷᱚᱨᱟ ᱡᱚ᱾ ᱟᱨ ᱫᱷᱚᱨᱟ ᱡᱚ ᱟᱢ ᱦᱟᱸᱜ ᱱᱚᱲᱜᱚᱡᱟ ᱵᱷᱟᱹᱵᱤ ᱠᱟᱛᱮ ᱯᱟᱞᱮ ᱪᱚᱝ ᱮᱴᱟᱜ ᱨᱮᱢ ᱟᱬᱜᱚ ᱟᱠᱟᱱᱟ᱾ ᱟᱢ ᱫᱚᱢ ᱵᱟᱲᱟᱭᱟ ᱱᱚᱲᱜᱚᱡᱟ᱾ ᱮᱢ ᱯᱷᱳᱱᱟᱹᱧ ᱠᱟᱱᱟ᱾ ᱤᱧ ᱱᱚᱲ ᱜᱚᱡᱟ ᱨᱤᱧ ᱯᱟᱱᱛᱮᱭᱮᱫ ᱢᱮᱭᱟ᱾ ᱟᱢ ᱵᱟᱢ ᱴᱷᱤᱠᱟᱹ ᱫᱟᱲᱮᱭᱟᱜᱼᱟ, ᱚᱸᱰᱮ ᱦᱚᱲ ᱫᱷᱚᱨᱚ ᱡᱮ ᱱᱤᱛ ᱢᱟ ᱛᱤᱠᱤᱱ ᱵᱮᱲᱟ ᱫᱚᱠᱟᱱ ᱠᱚᱠᱚ ᱵᱚᱱᱫ ᱪᱟᱵᱟ ᱠᱟᱜᱼᱟ᱾ ᱚᱠᱚᱭ ᱦᱚᱸ ᱵᱟᱢ ᱠᱩᱞᱤ ᱫᱟᱲᱮᱭᱟᱠᱚᱣᱟ᱾ ᱛᱚ ᱚᱱᱟ ᱠᱮᱥ ᱨᱮᱢᱟᱢ ᱦᱚᱭᱨᱟᱱᱚᱜ ᱜᱮᱭᱟ᱾ ᱤᱧᱤᱧ ᱯᱟᱱᱛᱮᱭᱮᱫ ᱢᱮᱭᱟ, ᱞᱟᱹᱭ, ᱭᱟ, ᱵᱟᱹᱱᱩᱜ ᱢᱮᱭᱟ ᱱᱚᱰᱮ, ᱟᱢᱮᱢ ᱞᱟᱹᱭᱟ, ᱵᱟᱝᱟ ᱦᱤᱱᱟᱹᱧᱟ᱾ ᱩᱦᱩᱸ, ᱵᱟᱹᱱᱩᱜ ᱢᱮᱭᱟ᱾ ᱦᱚᱲ ᱠᱩᱞᱤ ᱵᱟᱠᱷᱨᱟ ᱦᱚᱸ ᱵᱟᱢ ᱧᱟᱢᱮᱫ ᱠᱚᱣᱟ, ᱚᱠᱚᱭᱤᱧ ᱠᱩᱞᱤᱭᱮᱭᱟ? ᱛᱚ ᱚᱱᱮ ᱚᱱᱟ ᱠᱮᱥ ᱠᱚᱨᱮ ᱡᱟᱦᱟᱸᱭ ᱦᱚᱸᱢ ᱧᱟᱢ ᱠᱮᱫᱮᱭᱟ ᱠᱤ ᱚᱱᱟ ᱥᱟᱱᱛᱟᱲ ᱦᱚᱲᱮᱢ ᱧᱮᱞ ᱠᱮᱫᱮᱭᱟ, ᱟᱵᱚ ᱞᱮᱠᱟᱱ ᱜᱮ᱾ ᱠᱩᱞᱤ ᱜᱚᱫ ᱠᱮᱫᱮᱭᱟ, ᱱᱚᱝᱠᱟ ᱥᱮ ᱚᱱᱠᱟ, ᱵᱟᱝᱟ ᱠᱟᱛᱷᱟ ᱯᱟᱨᱚᱢ ᱟᱠᱟᱱᱟ ᱠᱤ ᱡᱟᱦᱟᱱᱟᱜ ᱮ ᱞᱟᱹᱭ ᱫᱟ᱾ ᱦᱚᱲᱮᱢ ᱠᱩᱞᱤ ᱠᱚ ᱠᱷᱟᱱ᱾ ᱟᱨ ᱵᱟᱠᱷᱟᱡ ᱟᱨᱦᱚᱸ ᱢᱤᱫᱴᱮᱱ ᱵᱷᱟᱹᱜᱤ ᱩᱯᱟᱹᱭᱤᱧ ᱞᱟᱹᱭᱟᱢ ᱠᱟᱱᱟ, ᱱᱚᱣᱟ ᱢᱟ ᱟᱵᱚ ᱞᱳᱠᱟᱞ ᱠᱤᱝᱵᱟ ᱡᱟᱦᱟᱸ ᱡᱟᱭᱜᱟ ᱨᱮᱜᱮ ᱚᱱᱠᱟ ᱜᱮᱢ ᱟᱫ ᱟᱠᱟᱱᱟ, ᱴᱟᱴᱠᱟ ᱜᱮ ᱫᱤᱥᱟᱹ ᱩᱫᱩᱜ ᱵᱟᱢ ᱧᱟᱢᱮᱜᱼᱟ, ᱟᱨ ᱡᱟᱦᱟᱸᱭ ᱦᱚᱲᱮᱢ ᱠᱩᱞᱤᱭᱮ ᱠᱟᱱᱟ ᱵᱷᱟᱹᱵᱤᱭᱮᱜ ᱟᱢ ᱮᱲᱮᱭᱤᱧ ᱠᱟᱱᱟᱭ ᱡᱟᱹᱱᱤᱡ᱾ ᱚᱸᱰᱮ ᱫᱚ ᱰᱟᱭᱨᱮᱠᱴ ᱩᱱᱠᱩ ᱠᱩᱞᱤ ᱠᱚᱢ, ᱱᱚᱰᱮ ᱥᱩᱨ ᱨᱮ ᱯᱩᱞᱤᱥ ᱥᱴᱮᱥᱚᱱ ᱚᱠᱟ ᱨᱮ ᱢᱮᱱᱟᱜᱼᱟ? ᱵᱩᱡᱷᱟᱹᱣ? ᱥᱤᱫᱷᱟᱹ ᱠᱩᱞᱤ ᱠᱚᱢ ᱯᱩᱞᱤᱥ ᱥᱴᱮᱥᱚᱱ ᱚᱠᱟ ᱨᱮ? ᱯᱩᱞᱤᱥ ᱥᱴᱮᱥᱚᱱ ᱚᱠᱟ ᱨᱮ? ᱤᱱᱟᱹ ᱠᱷᱟᱡ ᱢᱟ ᱠᱚ ᱞᱟᱹᱭᱟ ᱦᱟᱸᱰᱮ ᱦᱮᱱᱟᱜᱼᱟ᱾ ᱯᱩᱞᱤᱥ ᱥᱴᱮᱥᱚᱱ ᱫᱷᱟᱹᱵᱤᱡ ᱠᱚᱢ ᱥᱮ ᱠᱚᱢ ᱛᱟᱲᱟᱢ ᱛᱮ ᱨᱮᱦᱚᱸ ᱩᱴᱷᱟᱹᱜ ᱢᱮ᱾ ᱚᱸᱰᱮ ᱫᱚᱢ ᱪᱟᱞᱟᱣ ᱫᱟᱲᱮᱭᱟᱜ ᱜᱮᱭᱟ᱾ ᱦᱟᱸᱰᱮ ᱢᱟᱢ ᱪᱟᱞᱟᱣ ᱫᱟᱲᱮᱭᱟᱜᱼᱟ᱾ ᱵᱟᱥ, ᱥᱤᱫᱷᱟᱹ ᱪᱟᱞᱟᱜ ᱢᱮ, ᱯᱩᱞᱤᱥ ᱴᱷᱮᱱ ᱵᱚᱞᱚᱱ ᱢᱮ, ᱤᱧᱤᱧ ᱟᱫ ᱟᱠᱟᱱᱟ, ᱱᱚᱰᱮ ᱛᱟᱞᱮ ᱚᱲᱟᱜ, ᱦᱮᱡ ᱞᱮᱱᱤᱧ, ᱯᱚᱨᱥ ᱠᱚ ᱡᱚᱛᱚ ᱠᱚ ᱠᱩᱢᱵᱽᱲᱩ ᱠᱮᱫ ᱛᱤᱧᱟ᱾ ᱠᱩᱢᱵᱽᱲᱩ ᱟᱠᱟᱫ ᱛᱤᱧᱟ᱾ ᱥᱤᱫᱷᱟᱹ ᱠᱚ ᱤᱫᱤ ᱦᱚᱴᱚ ᱠᱟᱢᱟ ᱚᱲᱟᱜ᱾ ᱵᱩᱡᱷᱟᱹᱣ? ᱯᱩᱞᱤᱥ ᱥᱴᱮᱥᱚᱱ ᱛᱮᱢ ᱪᱟᱞᱟᱜ ᱠᱷᱟᱱ, ᱚᱱᱟ ᱫᱚ ᱯᱩᱨᱟᱹ ᱥᱩᱨᱚᱠᱠᱷᱟ ᱡᱟᱭᱜᱟ᱾ ᱚᱸᱰᱮ ᱠᱷᱚᱱ ᱫᱚ ᱚᱸᱰᱮ ᱠᱷᱚᱱ ᱫᱚ ᱮᱲᱮ ᱮᱯᱮᱲᱮ ᱡᱤᱱᱤᱥ ᱜᱮ ᱵᱟᱹᱱᱩᱜᱼᱟ᱾ ᱡᱤᱱᱤᱥ ᱜᱮ ᱵᱟᱹᱱᱩᱜᱼᱟ᱾ ᱮᱴᱟᱜ ᱠᱚ ᱫᱚ ᱡᱟᱦᱟᱸ ᱨᱮᱠᱚ ᱮᱲᱮ ᱫᱟᱲᱮᱭᱟᱢᱟ᱾ ᱵᱟᱠᱷᱟᱡ ᱞᱤᱯᱷᱴ ᱵᱟᱞᱟ ᱦᱚᱸᱢ ᱞᱟᱹᱭ ᱟᱠᱚᱣᱟ, ᱥᱤᱰᱤ ᱡᱟᱭ ᱛᱷᱟᱱᱛᱤ, ᱫᱮᱡ ᱜᱚᱫ ᱠᱟᱢᱟᱭ, ᱚᱠᱟ ᱥᱮᱱ ᱮ ᱤᱫᱤ ᱜᱚᱫ ᱠᱟᱢᱟᱭ, ᱚᱱᱟ ᱠᱟᱛᱷᱟ ᱜᱮ᱾ ᱟᱨ ᱜᱟᱹᱰᱤ ᱵᱟᱭ ᱛᱤᱸᱜᱩᱭᱟ᱾ ᱦᱳᱭ, ᱜᱟᱹᱰᱤ ᱵᱟᱭ ᱛᱤᱸᱜᱩᱭᱟ, ᱪᱤᱠᱟᱹᱭᱟᱢ ᱟᱢ? ᱠᱟᱛᱷᱟ ᱦᱩᱭᱩᱜ ᱠᱟᱱᱟ᱾ ᱟᱨ ᱱᱮᱛᱟᱨ ᱠᱟᱨ ᱡᱩᱜᱽ ᱨᱮ ᱚᱠᱚᱭ ᱥᱟᱞᱟᱜ ᱮᱢ ᱪᱟᱞᱟᱜ, ᱠᱟᱛᱷᱟ ᱵᱟᱝ᱾ ᱢᱚᱴᱟᱢᱩᱴᱤ ᱦᱟᱸᱜ ᱡᱟᱹᱦᱩᱢ ᱥᱮᱴᱮᱨ ᱟᱠᱟᱱᱟ᱾ ᱠᱤᱱᱛᱩ ᱥᱮᱴᱮᱨᱚᱜ ᱢᱟᱲᱟᱝ ᱨᱮ ᱤᱧ ᱡᱚᱠᱷᱚᱱ ᱵᱤᱱ ᱵᱷᱮᱡᱟ ᱞᱤᱫᱤᱧ ᱫᱚ᱾ ᱦᱳᱭ, ᱱᱩᱭᱮ ᱪᱟᱞᱟᱣ ᱞᱮᱱ ᱡᱚᱠᱷᱟ ᱫᱚ ᱚᱠᱟᱨᱮᱢ ᱛᱟᱦᱮᱸ? ᱱᱩᱭ ᱢᱤᱫ ᱫᱷᱟᱣ ᱪᱟᱞᱟᱣ ᱮᱱᱟ᱾ ᱛᱤᱱ ᱨᱮ ᱥᱮᱱ ᱞᱮᱱᱟᱭ? ᱪᱟᱞᱟᱣ ᱞᱮᱱᱟ, ᱟᱪᱪᱷᱟ᱾ ᱵᱟᱝ, ᱥᱟᱹᱨᱤ᱾ ᱦᱮᱸ᱾ ᱟᱢᱮ ᱧᱮᱞ ᱠᱮᱫ ᱢᱮᱭᱟ, ᱚᱠᱚᱭ ᱠᱚᱲᱟ ᱥᱟᱞᱟᱜ ᱛᱮᱢ ᱠᱟᱛᱷᱟᱜ ᱠᱟᱱ ᱛᱟᱦᱮᱸᱫ? ᱵᱟᱝ, ᱵᱟᱝ, ᱵᱟᱝ᱾ ᱚᱠᱚᱭ ᱠᱟᱱᱟᱭ? ᱦᱟᱯᱮ, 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 ᱦᱮᱸ, ᱱᱟᱥᱮᱱᱟᱜ᱾ ᱦᱮᱸ, ᱱᱟᱥᱮᱱᱟᱜ᱾ ᱤᱧ ᱢᱳᱵᱟᱭᱤᱞ ᱵᱟᱹᱧ ᱤᱫᱤ ᱟᱠᱟᱫ, ᱵᱟᱲᱟᱭ ᱜᱮᱭᱟ ᱵᱤᱱ? ᱦᱳᱭ, ᱢᱳᱵᱟᱭᱤᱞ᱾ ᱠᱚᱞ ᱞᱮᱱᱟ ᱪᱮ? ᱠᱚᱞ ᱫᱚ ᱵᱟᱝᱟ, ᱢᱤᱥ ᱠᱚᱞ ᱟᱠᱟᱫ ᱟᱭ᱾ ᱦᱮᱸ᱾ ᱟᱪᱪᱷᱟ, ᱦᱮᱸ᱾ ᱱᱚᱰᱮ ᱛᱤᱱᱟᱹᱜ ᱴᱤ, ᱱᱚᱜᱼᱚᱭ ᱛᱤᱱᱟᱹᱜ ᱚᱞ ᱟᱠᱟᱱᱟ? ᱟᱴᱴᱤ᱾ ᱟᱴᱴᱤ᱾ ᱟᱴᱴᱤ ᱢᱤᱥ ᱠᱚᱞ ᱛᱟᱢ, ᱟᱴᱴᱤ ᱫᱚ ᱵᱟᱝᱟ, ᱤᱧᱤᱧ ᱠᱚᱞ ᱨᱩᱣᱟᱹᱲ ᱟᱠᱟᱫ, ᱚᱱᱟ ᱠᱷᱟᱹᱛᱤᱨ ᱟᱴ ᱟᱠᱟᱱᱟ, ᱵᱟᱠᱷᱟᱱ ᱫᱚ ᱪᱷᱚᱴᱤ ᱛᱟᱢ᱾ ᱪᱷᱚᱴᱤ, ᱦᱮᱸ᱾ ᱪᱷᱚᱴᱤ ᱢᱤᱥ ᱠᱚᱞ ᱟᱠᱟᱫ, ᱵᱟᱹᱧ ᱨᱤᱥᱤᱵᱷ ᱟᱠᱟᱫ, ᱪᱮᱫᱟᱜ? ᱢᱳᱵᱟᱭᱤᱞ ᱵᱟᱹᱧ ᱤᱫᱤ ᱟᱠᱟᱫ, ᱤᱧ ᱫᱚ ᱚᱠᱟᱨᱮ ᱢᱤᱱᱟᱹᱧᱟ? ᱩᱱᱤ ᱫᱚ ᱢᱳᱵᱟᱭᱤᱞ ᱫᱚ ᱵᱟᱭ ᱤᱫᱤ ᱞᱮᱫ, ᱟᱡ ᱫᱚ ᱪᱟᱞᱟᱣᱟᱭ ᱟᱢ ᱟᱹᱜᱩ᱾ ᱤᱧ ᱫᱚᱧ ᱪᱟᱞᱟᱣ ᱮᱱᱟ᱾ ᱡᱚᱠᱷᱚᱱ ᱦᱟᱸᱜ ᱚᱱᱠᱟ ᱧᱮᱞ ᱠᱮᱜᱼᱟᱭ ᱥᱤᱪᱩᱭᱮᱥᱚᱱ ᱠᱚ, ᱟᱫᱚᱭ ᱨᱩᱣᱟᱹᱲ ᱮᱱᱛᱮ ᱤᱧᱮ ᱵᱷᱮᱡᱟ ᱠᱤᱫᱤᱧᱟ᱾ ᱢᱟᱱᱮ ᱱᱤᱡᱮ ᱠᱚ ᱠᱟᱹᱴᱤᱡ ᱟᱹᱲᱤᱥ ᱧᱚᱜ ᱤᱧ ᱵᱩᱡᱷᱟᱹᱣ ᱠᱮᱜᱼᱟ, ᱥᱟᱞᱟ ᱟᱞᱮ ᱦᱤᱨᱳᱭᱤᱱ ᱤᱧ ᱟᱹᱜᱩᱭᱟ ᱢᱮᱱᱛᱮ᱾ ᱪᱟᱞᱟᱣᱮᱱᱟ ᱟᱢ ᱚᱠᱚᱭ ᱠᱚᱲᱟ ᱥᱟᱞᱟᱜ ᱛᱮ? ᱵᱟᱝ, ᱤᱧ ᱫᱚ ᱵᱟᱝ, ᱩᱱᱤ ᱫᱚ ᱛᱤᱸᱜᱩ ᱞᱮᱱ ᱫᱚᱭ, ᱢᱟᱱᱮ ᱴᱤ ᱥᱟᱨᱴ ᱢᱤᱫᱴᱮᱱ ᱦᱚᱨᱚᱜ ᱞᱮᱫᱼᱟ, ᱪᱚᱥᱢᱟ ᱞᱮᱱᱟᱭ, ᱚᱠᱚᱭ ᱠᱚᱲᱟ ᱠᱟᱱᱟᱭ? ᱤᱧ ᱫᱚ ᱵᱟᱹᱧ ᱵᱟᱲᱟᱭᱟ, ᱤᱧ ᱫᱚ ᱚᱠᱚᱭ ᱠᱚᱲᱟ ᱦᱚᱸ ᱵᱟᱹᱧ ᱪᱤᱱᱦᱟᱹᱣ ᱠᱟᱫᱮ, ᱤᱧ ᱫᱚ ᱡᱤᱱᱥ ᱥᱩᱴ ᱮ ᱦᱚᱨᱚᱜ ᱟᱠᱟᱫ, ᱚᱱᱟ ᱴᱷᱤᱴᱲᱟᱹᱜ ᱡᱟᱭᱜᱟ ᱫᱚ ᱚᱲᱮᱡ ᱜᱮ᱾ ᱢᱟ ᱟᱢ ᱞᱟᱹᱭ ᱢᱮ, ᱟᱹᱞᱤᱧ ᱜᱮ ᱥᱮ ᱮᱲᱮ, ᱤᱧ ᱪᱟᱞᱟᱣ ᱞᱮᱱᱟ ᱥᱮ ᱵᱟᱝ, ᱞᱟᱹᱭ ᱢᱮ ᱢᱟ᱾ ᱵᱟᱹᱧ ᱯᱟᱹᱛᱭᱟᱹᱣ ᱜᱮ᱾ ᱦᱮᱸ? ᱴᱷᱤᱴᱲᱟᱹᱜ ᱚᱲᱮᱡ ᱜᱮᱛᱟᱭᱟ, ᱪᱚᱥᱢᱟᱭ ᱦᱚᱨᱚᱜ ᱠᱟᱜᱼᱟᱭ᱾ ᱴᱤ ᱥᱟᱨᱴ ᱮ ᱦᱚᱨᱚᱜ ᱟᱠᱟᱫᱟ᱾ ᱩᱵ ᱫᱚ ᱰᱨᱟᱭ ᱜᱮᱛᱟᱭᱟ, ᱱᱚᱝᱠᱟ ᱤᱭᱟᱹ᱾ ᱵᱟᱜᱟᱣ, ᱵᱟᱜᱟᱣ᱾ ᱵᱚᱥ ᱠᱚᱨᱮ ᱚᱠᱚᱭ ᱠᱚ ᱠᱟᱨᱚᱱ ᱠᱚ, ᱤᱧ ᱫᱚ ᱵᱟᱠᱷᱟᱱ ᱵᱟᱹᱧ ᱵᱟᱝ ᱜᱮ, ᱟᱢ ᱥᱩᱨ ᱨᱮ ᱯᱩᱨᱟᱹ ᱵᱤᱱ ᱨᱚᱯᱚᱲ ᱠᱟᱱᱟ᱾ ᱤᱱᱟᱹ ᱮᱠᱞᱟ ᱫᱚ ᱵᱟᱝᱟ, ᱤᱱᱟᱹ ᱮᱠᱞᱟ ᱫᱚ ᱵᱟᱝᱟ, ᱤᱱᱟᱹ ᱮᱠᱞᱟ ᱫᱚ ᱵᱟᱝᱟ᱾ ᱦᱮᱸ᱾ ᱞᱟᱥᱴ ᱨᱮ ᱨᱚᱯᱚᱲ ᱢᱟᱠᱤ ᱨᱚᱯᱚᱲ ᱮᱱᱟ, ᱢᱟᱱᱮ ᱤᱧ ᱡᱟᱥᱴ ᱤᱧ ᱪᱟᱞᱟᱜ ᱠᱟᱱ ᱛᱟᱦᱮᱸᱫ, ᱤᱧ ᱢᱮᱱᱟ ᱦᱳᱭᱛᱳ ᱟᱡ ᱫᱟᱫᱟ ᱠᱤ ᱚᱠᱚᱭ ᱪᱮᱫ ᱪᱚ ᱱᱟᱦᱟᱜ ᱢᱤᱫᱴᱟᱝ ᱨᱤᱞᱮᱴᱤᱵᱷ ᱠᱟᱱᱟ᱾ ᱤᱧ ᱢᱮᱱᱟ ᱱᱟᱜ ᱥᱟᱦᱟ ᱞᱮᱱᱠᱷᱟᱱ ᱤᱧᱤᱧ ᱪᱟᱞᱟᱜᱼᱟ, ᱤᱧ ᱮᱱᱴᱨᱤᱭᱟ, ᱠᱟᱛᱷᱟ ᱠᱟᱛᱷᱟ ᱱᱟᱜ ᱤᱧ ᱟᱹᱜᱩᱭᱟ᱾ ᱟᱪᱪᱷᱟ᱾ ᱪᱤ, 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 ᱟᱸᱡᱚᱢ ᱢᱮ᱾ ᱠᱟᱛᱷᱟ ᱴᱟᱜ ᱟᱸᱡᱚᱢ ᱯᱩᱨᱟᱹᱣ ᱢᱮ᱾ ᱠᱟᱛᱷᱟ ᱴᱟᱜ ᱟᱸᱡᱚᱢ ᱢᱮ, ᱛᱟᱨᱯᱚᱨᱮ? ᱛᱟᱨᱯᱚᱨᱮ ᱡᱚᱠᱷᱚᱱ ᱨᱚᱯᱚᱲ ᱠᱟᱱᱟ ᱠᱤᱱ, ᱤᱧ ᱥᱟᱭᱤᱰ ᱨᱮ ᱱᱟᱦᱟᱜ ᱢᱤᱱᱟᱹᱧᱟ᱾ ᱛᱟᱨᱯᱚᱨᱮ ᱨᱚᱯᱚᱲ ᱦᱩᱭ ᱢᱟ ᱵᱟᱹᱠᱤᱱ ᱦᱩᱭ ᱞᱮᱱᱟ᱾ ᱚᱱᱟ ᱡᱮ ᱦᱟᱴ ᱯᱚᱫᱟᱱ ᱦᱟᱛᱮ ᱵᱟᱝ ᱵᱚᱞᱚᱭᱮᱱᱟ? ᱵᱚᱞᱚᱭᱮᱱᱟ᱾ ᱚᱱᱛᱮ ᱠᱤᱱ ᱪᱟᱞᱟᱣᱮᱱᱟ᱾ ᱚᱱᱛᱮ ᱠᱤᱱ ᱪᱟᱞᱟᱣᱮᱱᱟ᱾ ᱥᱟᱯᱟᱵ ᱫᱚ ᱵᱟᱝᱟ, ᱱᱚᱝᱠᱟ ᱜᱮ ᱛᱟᱲᱟᱢ ᱛᱟᱲᱟᱢ ᱛᱮ᱾ ᱦᱮᱸ, ᱢᱟ, ᱟᱹᱞᱤᱧᱟᱜ ᱡᱚᱜᱽ ᱛᱟᱦᱞᱮ ᱦᱟᱺᱰᱤ ᱵᱷᱟᱹᱴᱤ ᱥᱮᱱ ᱯᱟᱞᱮ ᱠᱤᱱ᱾ ᱟᱫᱚ ᱦᱟᱴ ᱯᱚᱫᱟ ᱫᱚ ᱚᱠᱟᱨᱮ ᱢᱮᱱᱟᱜᱼᱟ? ᱦᱟᱺᱰᱤ ᱵᱷᱟᱹᱴᱤ ᱵᱤᱱ ᱪᱟᱞᱟᱣ ᱞᱮᱱᱟ ᱯᱟᱞᱮ᱾ ᱦᱟᱺᱰᱤ ᱯᱟᱞᱮ ᱠᱤᱱ ᱴᱟᱠᱟᱣ ᱟᱠᱟᱫᱼᱟ᱾ ᱵᱟᱝᱟ, ᱨᱮᱸᱜᱮᱡ ᱵᱮᱲᱟ ᱨᱮ ᱦᱟᱺᱰᱤ, ᱵᱟᱝᱟ, ᱢᱟᱱᱮ ᱥᱟᱹᱨᱤ ᱠᱟᱛᱷᱟ ᱦᱩᱭᱩᱜ ᱠᱟᱱᱟ, ᱨᱮᱸᱜᱮᱡ ᱵᱮᱲᱟ ᱨᱮ ᱦᱟᱺᱰᱤ ᱧᱩ ᱫᱚ ᱵᱟᱝ ᱠᱷᱟᱨᱟᱯ᱾ ᱵᱟᱝ ᱠᱷᱟᱨᱟᱯᱟ᱾ ᱵᱟᱝ ᱠᱷᱟᱨᱟᱯᱟ᱾ ᱤᱧ ᱫᱚ ᱟᱸᱡᱚᱢ ᱢᱮ, ᱦᱮᱡ ᱡᱩᱫᱤ ᱦᱚᱸ 5 ᱴᱟᱠᱟ ᱨᱮᱱᱟᱜ ᱵᱟᱹᱧ ᱨᱚᱯᱚᱲ ᱠᱟᱱᱟ ᱠᱤ ᱚᱠᱚᱭ ᱦᱚᱸ ᱵᱟᱹᱧ ᱪᱤᱱᱦᱟᱹᱣ ᱟᱠᱟᱫ ᱠᱚᱣᱟ᱾ ᱦᱳᱭ, ᱡᱩᱫᱤ ᱦᱚᱸ 10 ᱴᱟᱠᱟ ᱨᱮᱱᱟᱜ ᱮᱢ ᱧᱩ ᱠᱟᱜ ᱨᱮᱦᱚᱸ, 10 ᱴᱟᱠᱟ ᱨᱮᱱᱟᱜ ᱮᱢ ᱧᱩ ᱠᱟᱜ ᱨᱮᱦᱚᱸ ᱴᱷᱤᱠ ᱜᱮᱭᱟ᱾ ᱵᱟᱝ᱾ ᱠᱚᱢᱮᱰᱤ ᱫᱚ ᱵᱟᱝ, ᱥᱤᱨᱤᱭᱟᱥ, ᱥᱤᱨᱤᱭᱟᱥ᱾ ᱟᱹᱵᱤᱱ ᱵᱤᱱ ᱵᱷᱮᱡᱟ ᱞᱤᱫᱤᱧᱟ ᱥᱮ ᱵᱟᱝ? ᱦᱳᱭ, ᱡᱩᱫᱤ ᱦᱚᱸ 10 ᱴᱟᱠᱟ ᱨᱮᱱᱟᱜ ᱮᱢ ᱧᱩ ᱠᱟᱜᱼᱟ, ᱪᱮᱫ ᱦᱚᱸ ᱵᱟᱝ, ᱯᱟᱹᱛᱭᱟᱹᱣ ᱠᱚᱜ ᱢᱮ, ᱪᱮᱫ ᱦᱚᱸ ᱚᱱᱟ ᱫᱚ᱾ ᱱᱚᱰᱮ ᱦᱟᱸᱜ ᱫᱟᱠᱟᱢ ᱡᱚᱢ ᱞᱮᱠᱷᱟᱱ ᱚᱱᱟ ᱫᱚ ᱵᱷᱤᱛᱤᱨ ᱵᱚᱞᱚᱱᱟ᱾ ᱦᱮᱸ, ᱦᱮᱸ᱾ ᱚᱱᱟ ᱵᱟᱥᱱᱟ ᱠᱚᱴᱟᱜᱼᱟ, ᱵᱩᱡᱷᱟᱹᱣ᱾ ᱛᱟᱨᱯᱚᱨᱮ ᱚᱱᱟ ᱢᱟᱱᱮ ᱟᱣᱩᱴᱚᱜᱼᱟ ᱥᱮ? ᱟᱣᱩᱴᱚᱜᱼᱟ, ᱚᱱᱟ ᱫᱚ ᱵᱩᱡᱷᱟᱹᱣ, ᱚᱱᱟ ᱵᱟᱠᱷᱨᱟ ᱮᱴᱠᱮᱴᱚᱬᱮ ᱵᱟᱹᱱᱩᱜᱼᱟ᱾ ᱵᱟᱝ, ᱚᱱᱟᱜᱮ ᱠᱟᱹᱴᱤᱡ ᱯᱟᱹᱛᱭᱟᱹᱣ ᱧᱚᱜᱚᱜ ᱠᱟᱱᱟ᱾ ᱱᱟᱯᱟᱭ᱾ ᱟᱸᱡᱚᱢ ᱵᱮᱱ, ᱢᱤᱫᱴᱤᱡ ᱫᱩᱠ ᱠᱟᱛᱷᱟᱧ ᱵᱩᱡᱷᱟᱹᱣᱮᱫᱼᱟ᱾ ᱫᱟᱜ ᱤᱧ ᱟᱹᱜᱩ ᱠᱟᱫᱟ ᱮᱱᱟ, ᱵᱟᱹᱵᱤᱱ ᱧᱩ ᱦᱚᱪᱚ ᱠᱟᱫᱮᱭᱟ, ᱨᱚᱲ ᱛᱮᱜᱮ ᱵᱤᱱ ᱮᱲᱮ ᱠᱟᱫᱮᱭᱟ᱾ ᱦᱮᱸ, ᱴᱷᱤᱠ ᱜᱮᱭᱟ, ᱢᱟ ᱧᱩᱭ ᱢᱮ, ᱧᱩᱭ ᱢᱮ, ᱧᱩᱭ ᱢᱮ᱾ ᱫᱩᱠ ᱤᱧ ᱵᱩᱡᱷᱟᱹᱣᱟ᱾ ᱱᱟᱥᱮᱱᱟᱜ ᱫᱟᱜ᱾ ᱱᱟᱥᱮᱱᱟᱜ᱾ ᱦᱮᱸ, ᱢᱟ ᱱᱟᱥᱮᱱᱟᱜ ᱵᱨᱮᱠ ᱧᱚᱜ ᱞᱮᱱ ᱜᱮᱵᱚᱱ᱾ ᱵᱨᱮᱠ ᱧᱚᱜ ᱞᱮᱜᱮ, ᱠᱟᱹᱴᱤᱡ ᱛᱟᱞᱟᱝ ᱫᱟᱜ ᱠᱚ ᱧᱩ ᱧᱚᱜ᱾ ᱨᱚᱲ ᱫᱚ ᱵᱟᱭ ᱪᱚᱠ᱾ ᱵᱟᱝ, ᱟᱞᱮ ᱢᱟ ᱱᱚᱰᱮ ᱜᱮ ᱦᱮᱱᱟᱜ ᱞᱮᱭᱟ, ᱟᱢ ᱦᱟᱸᱜ ᱥᱟᱺᱜᱤᱧ ᱠᱷᱚᱱᱮᱢ ᱦᱮᱡ ᱟᱠᱟᱱᱟ, ᱛᱤᱱᱟᱹᱜ ᱛᱮᱛᱟᱝ ᱠᱟᱜ ᱢᱮᱭᱟ, ᱛᱤᱱᱟᱹᱜ ᱚᱱᱟ ᱫᱚ ᱟᱞᱮ ᱢᱟ ᱵᱟᱞᱮ ᱡᱚᱠᱷᱟ ᱟᱠᱟᱜᱼᱟ᱾